ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱱᱮᱠᱥᱴ ᱥᱚᱱᱰᱮ ᱥᱯᱮᱥᱟᱞ ᱵᱷᱤᱰᱤᱭᱳ ᱟᱹᱜᱩ ᱠᱟᱛᱮ ᱥᱮᱴᱮᱨ ᱦᱩᱭᱱᱟ᱾ ᱛᱮᱦᱮᱧ ᱱᱚᱣᱟ ᱥᱚᱱᱰᱮ ᱥᱯᱮᱥᱟᱞ ᱡᱟᱦᱟᱸ ᱠᱚᱢᱮᱱᱴ ᱯᱟᱲᱦᱟᱣ ᱥᱮᱠᱥᱚᱱ ᱢᱮᱱᱟᱜ ᱠᱟᱜᱼᱟ, ᱚᱱᱟ ᱱᱤᱛᱚᱜ ᱮᱛᱚᱦᱚᱵ ᱦᱩᱭᱩᱜ ᱞᱟᱹᱜᱤᱫᱼᱟ᱾ ᱛᱚ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱠᱚᱢᱮᱱᱴ ᱯᱟᱲᱦᱟᱣ ᱥᱤᱱ ᱮᱛᱚᱦᱚᱵ ᱦᱩᱭ ᱞᱮᱱ ᱜᱮ᱾ ᱯᱩᱭᱞᱩ ᱠᱷᱚᱱ ᱥᱮᱱ ᱦᱩᱭᱩᱜᱼᱟ᱾ ᱪᱟᱞᱟᱣᱮᱱ ᱥᱚᱱᱰᱮ ᱠᱷᱚᱱ ᱱᱤᱭᱟᱹ ᱥᱚᱱᱰᱮ ᱵᱷᱤᱛᱤᱨ ᱛᱮ ᱡᱟᱦᱟᱸ ᱛᱤᱱᱟᱹᱜ ᱜᱮ ᱦᱟᱸᱜ ᱠᱚᱢᱮᱱᱴ ᱦᱮᱡ ᱟᱠᱟᱱᱟ, ᱚᱱᱟ ᱡᱷᱚᱛᱚ ᱥᱟᱱᱟᱢ ᱞᱮᱠᱟᱱᱟᱜ ᱦᱟᱸᱜ ᱠᱚᱵᱷᱚᱨ ᱵᱟᱠᱷᱨᱟ ᱪᱮᱥᱴᱟ ᱦᱩᱭᱩᱜ ᱠᱟᱱᱟ, ᱥᱮ ᱪᱮᱫ? ᱦᱳᱭ᱾ ᱛᱚ ᱡᱟᱦᱟᱸ ᱛᱤᱱᱟᱹᱜ ᱦᱟᱸᱜ ᱞᱤᱧ ᱫᱟᱲᱮᱭᱟᱜ ᱠᱟᱱᱟ ᱚᱱᱟ ᱞᱤᱧ ᱞᱟᱹᱭᱟ, ᱟᱨ ᱵᱟᱠᱷᱟᱡ ᱱᱚᱝᱠᱟ ᱯᱟᱲᱦᱟᱣ ᱯᱟᱲᱦᱟᱣ ᱛᱮᱢᱟ ᱛᱟᱞᱟ ᱜᱷᱚᱱᱴᱟ, 1 ᱜᱷᱚᱱᱴᱟ, 2 ᱜᱷᱚᱱᱴᱟ ᱦᱚᱸ ᱦᱩᱭᱩᱜᱼᱟ, ᱩᱱᱟᱹᱜ ᱢᱟ ᱦᱟᱸᱜ ᱠᱚᱢᱮᱱᱴ ᱦᱚᱸ ᱟᱯᱮ ᱠᱚᱦᱚᱸ ᱵᱟᱯᱮ ᱧᱮᱞ ᱛᱟᱵᱚᱱᱟ ᱦᱟᱸᱜ᱾ ᱚᱱᱟ ᱠᱷᱟᱹᱛᱤᱨ ᱡᱟᱦᱟᱸ ᱛᱤᱱᱟᱹᱜ ᱥᱚᱢᱵᱷᱚᱵᱚᱜ ᱠᱟᱱᱟ, 10 ᱨᱩ 15 ᱢᱤᱱᱤᱴ ᱵᱷᱤᱛᱤᱨ ᱨᱮᱞᱤᱧ ᱪᱟᱵᱟ ᱫᱟᱲᱮᱭᱟᱜ ᱠᱷᱟᱱ ᱫᱚ ᱟᱹᱰᱤ ᱱᱟᱯᱟᱭ ᱠᱟᱛᱷᱟ᱾ ᱦᱳᱭ᱾ ᱫᱮᱞᱟ ᱛᱚᱵᱮ ᱯᱩᱭᱞᱩ ᱠᱷᱚᱱ ᱵᱚᱱ ᱥᱮᱱ ᱞᱮᱱ ᱜᱮ᱾ ᱯᱩᱭᱞᱩ ᱨᱮ ᱱᱩᱠᱤᱱ ᱜᱚᱨᱟ ᱢᱩᱨᱢᱩ ᱛᱤᱠᱤᱱ ᱠᱤᱱ ᱠᱚᱢᱮᱱᱴ ᱠᱟᱜᱼᱟ, ᱜᱚᱨᱟ ᱢᱩᱨᱢᱩ, ᱟᱹᱛᱩ ᱜᱷᱟᱜᱽᱨᱟ, ᱰᱤᱥᱴ ᱢᱚᱭᱩᱨᱵᱷᱚᱸᱡᱽ, ᱵᱟᱦᱟᱫᱩᱨ ᱵᱟᱹᱵᱩ, ᱠᱟᱨ ᱫᱚ ᱛᱤᱱᱟᱹᱜ ᱛᱮᱢ ᱠᱤᱨᱤᱧ ᱠᱮᱜᱼᱟ? ᱛᱚ ᱜᱚᱨᱟ ᱢᱩᱨᱢᱩ ᱛᱤᱠᱤᱱ ᱱᱚᱣᱟ ᱵᱟᱰᱟᱭ ᱥᱟᱱᱟᱭᱮᱫ ᱠᱤᱱᱟ, ᱟᱹᱛᱩ ᱜᱷᱟᱜᱽᱨᱟ ᱦᱟᱸᱜ, ᱚᱱᱟ ᱫᱚ ᱢᱚᱭᱩᱨᱵᱷᱚᱸᱡᱽ ᱰᱤᱥᱴ ᱨᱮ ᱯᱟᱲᱟᱜ ᱠᱟᱱᱟ, ᱨᱟᱡᱽᱜᱳᱵᱤᱱᱫᱯᱩᱨ ᱵᱞᱚᱠ ᱨᱮ ᱯᱟᱲᱟᱜ ᱠᱟᱱᱟ ᱦᱟᱸᱜ᱾ ᱦᱳᱭ᱾ ᱛᱚ ᱩᱱᱠᱤᱱ ᱦᱟᱸᱜ ᱵᱟᱰᱟᱭ ᱥᱟᱱᱟᱭᱮᱫ ᱠᱤᱱᱟ, ᱠᱟᱨ ᱫᱚ ᱦᱟᱸᱜ ᱛᱤᱱᱟᱹᱜ ᱛᱮ ᱠᱤᱨᱤᱧ ᱦᱩᱭᱱᱟ᱾ ᱠᱟᱨ ᱢᱟ ᱟᱹᱰᱤ ᱨᱚᱠᱚᱢ ᱠᱟᱨ ᱢᱮᱱᱟᱜᱼᱟ, ᱢᱮᱱᱠᱷᱟᱱ ᱟᱹᱞᱤᱧ ᱦᱟᱸᱜ ᱡᱟᱦᱟᱸ ᱠᱟᱨ ᱠᱤᱨᱤᱧ ᱦᱩᱭ ᱟᱠᱟᱱᱟ ᱦᱳᱣᱟᱭᱤᱴ ᱠᱟᱞᱟᱨ ᱨᱮᱱᱟᱜ, ᱚᱱᱟ ᱫᱚ ᱟᱞᱴᱳ ᱠᱟᱱᱟ ᱦᱟᱸᱜ, ᱢᱟᱨᱩᱛᱤ ᱥᱩᱡᱩᱠᱤ ᱠᱳᱢᱯᱟᱱᱤ ᱨᱮᱱᱟᱜ ᱟᱞᱴᱳ ᱠᱟᱱᱟ᱾ ᱱᱚᱣᱟ ᱫᱚ ᱡᱮ ᱡᱟᱦᱟᱨ ᱥᱳᱨᱩᱢ ᱨᱮ ᱮᱴᱟᱜ ᱮᱴᱟᱜ ᱯᱨᱟᱭᱤᱥ ᱢᱮᱱᱟᱜᱼᱟ, ᱢᱮᱱᱫᱚ 10,000, 15,000, 20,000, ᱱᱮᱜᱼᱮ ᱱᱤᱝᱠᱟᱹ ᱰᱤᱯᱷᱟᱨᱮᱱᱴ ᱛᱟᱦᱮᱱ ᱜᱮᱭᱟ᱾ ᱟᱹᱞᱤᱧ ᱡᱟᱦᱟᱸ ᱥᱳᱨᱩᱢ ᱠᱷᱚᱡ ᱞᱤᱧ ᱦᱟᱛᱟᱣ ᱠᱟᱜᱼᱟ, ᱚᱱᱟ ᱫᱚ ᱦᱩᱭᱩᱜ ᱠᱟᱱᱟ ᱡᱳᱛᱤ ᱢᱳᱴᱚᱨᱥ, ᱚᱱᱟ ᱫᱚ ᱵᱟᱹᱨᱯᱟᱫᱟ ᱨᱮ ᱢᱮᱱᱟᱜᱼᱟ᱾ ᱚᱸᱰᱮ ᱱᱚᱣᱟ ᱠᱟᱨ ᱨᱮᱱᱟᱜ ᱯᱨᱟᱭᱤᱥ ᱫᱚ ᱛᱟᱦᱮᱸ ᱠᱟᱱᱟ 5 ᱞᱟᱠᱷ ᱴᱟᱠᱟ᱾ ᱛᱚ 5 ᱞᱟᱠᱷ ᱴᱟᱠᱟ ᱫᱟᱢ ᱦᱟᱸᱜ, ᱢᱮᱱᱠᱷᱟᱱ ᱮᱴᱟᱜ ᱠᱚᱨᱮ 4 ᱞᱟᱠᱷ 60,000 ᱛᱮᱦᱚᱸ ᱧᱟᱢᱚᱜ ᱠᱟᱱᱟ, 70,000 ᱛᱮᱦᱚᱸ ᱧᱟᱢᱚᱜ ᱠᱟᱱᱟ, ᱟᱨ ᱢᱤᱢᱤᱫᱴᱟᱝ ᱡᱟᱭᱜᱟ ᱨᱮᱫᱚ 5 ᱞᱟᱠᱷ ᱪᱮᱛᱟᱱ ᱨᱮᱦᱚᱸ ᱧᱟᱢᱚᱜ ᱠᱟᱱᱟ, ᱡᱮ ᱡᱟᱦᱟᱨ ᱤᱫᱤ ᱠᱟᱛᱮ᱾ ᱟᱨ ᱢᱤᱫ ᱠᱟᱛᱷᱟ ᱦᱩᱭᱩᱜ ᱠᱟᱱᱟ, ᱱᱚᱣᱟ ᱟᱞᱴᱳ ᱠᱳᱢᱯᱟᱱᱤ ᱨᱮᱱᱟᱜ ᱦᱚᱸ, ᱟᱞᱴᱳ ᱡᱚ ᱢᱚᱰᱮᱞ ᱢᱮᱱᱟᱜᱼᱟ, ᱚᱱᱟ ᱨᱮᱱᱟᱜ ᱦᱚᱸ ᱯᱮᱭᱟ ᱯᱩᱱᱭᱟ ᱵᱷᱮᱨᱤᱭᱮᱱᱴ ᱢᱮᱱᱟᱜ ᱠᱟᱜᱼᱟ᱾ ᱢᱤᱢᱤᱫᱴᱟᱝ ᱫᱚ 3 ᱞᱟᱠᱷ, 4 ᱞᱟᱠᱷ ᱛᱮ ᱧᱟᱢᱚᱜ ᱠᱟᱱᱟ, ᱯᱩᱨᱟᱹ ᱥᱤᱢᱯᱩᱞᱟᱜ, ᱟᱨ 4.5 ᱞᱟᱠᱷ ᱛᱮᱦᱚᱸ ᱧᱟᱢᱚᱜ ᱠᱟᱱᱟ, 5 ᱞᱟᱠᱷ ᱛᱮᱦᱚᱸ ᱧᱟᱢᱚᱜ ᱠᱟᱱᱟ᱾ ᱡᱟᱦᱟᱸ ᱢᱚᱰᱮᱞ ᱤᱫᱤ ᱠᱟᱛᱮ ᱢᱤᱢᱤᱫᱴᱟᱝ ᱨᱮ ᱢᱤᱭᱩᱡᱤᱠ ᱥᱤᱥᱴᱮᱢ, ᱮᱥᱤ ᱠᱚ, ᱱᱚᱜᱼᱚᱭ ᱱᱚᱣᱟ ᱠᱚ ᱪᱮᱫ ᱠᱚ ᱛᱟᱦᱮᱱᱟ ᱵᱟᱝ ᱛᱟᱦᱮᱱᱟ, ᱚᱱᱟ ᱠᱚ ᱵᱟᱲᱟᱭ ᱫᱚᱨᱠᱟᱨ᱾ ᱠᱚᱢᱯᱷᱚᱨᱴᱮᱵᱚᱞ ᱢᱤᱢᱤᱫᱴᱟᱝ ᱨᱮ ᱚᱠᱟ ᱞᱮᱠᱟ ᱛᱟᱦᱮᱱᱟ, ᱤᱧᱡᱤᱱ ᱨᱮᱱᱟᱜ ᱠᱚ ᱪᱮᱫ ᱠᱚᱪᱚᱝ ᱰᱤᱯᱷᱟᱨᱮᱱᱴ ᱱᱟᱥᱮ ᱱᱟᱥᱮ ᱛᱟᱦᱮᱱᱟ᱾ ᱚᱱᱟ ᱤᱫᱤ ᱠᱟᱛᱮ ᱟᱹᱞᱤᱧ ᱡᱟᱦᱟᱸ ᱢᱚᱰᱮᱞ ᱞᱤᱧ ᱠᱤᱨᱤᱧ ᱠᱟᱜᱼᱟ, ᱚᱱᱟ ᱫᱚ ᱦᱩᱭᱩᱜ ᱠᱟᱱᱟ ᱟᱞᱴᱳ VXI model ᱠᱟᱱᱟ, ᱢᱟᱨᱩᱛᱤ ᱥᱩᱡᱩᱠᱤ ᱠᱳᱢᱯᱟᱱᱤ ᱨᱮᱱᱟᱜ᱾ ᱟᱪᱪᱷᱟ, ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱦᱟᱸᱜ STB official ᱠᱤᱱ ᱠᱚᱢᱮᱱᱴ ᱠᱟᱜᱼᱟ, ᱟᱹᱵᱤᱱ ᱫᱚ ᱢᱳᱵᱟᱭᱤᱞ ᱛᱮ ᱥᱮ ᱠᱮᱢᱮᱨᱟ ᱛᱮᱵᱤᱱ ᱨᱮᱠᱚᱨᱰ ᱫᱟ ᱵᱷᱤᱰᱤᱭᱳ ᱫᱚ? ᱟᱹᱞᱤᱧ ᱵᱟᱰᱟᱭ ᱥᱟᱱᱟᱭᱮᱫ ᱞᱤᱧᱟ ᱵᱟᱦᱟᱫᱩᱨ ᱫᱟ᱾ ᱛᱚ STB official, ᱛᱚ ᱢᱳᱵᱟᱭᱤᱞ ᱛᱮ ᱥᱮ ᱠᱮᱢᱮᱨᱟ ᱛᱮ, ᱵᱟᱨ ᱨᱚᱠᱚᱢ ᱠᱟᱛᱷᱟ ᱦᱟᱸᱜ ᱠᱤᱱ ᱞᱟᱹᱭ ᱠᱟᱜᱼᱟ᱾ ᱩᱱᱠᱤᱱ ᱵᱟᱲᱟᱭ ᱥᱟᱱᱟᱭᱮᱫ ᱠᱤᱱᱟ, ᱢᱳᱵᱟᱭᱤᱞ ᱛᱮᱦᱚᱸ ᱵᱷᱤᱰᱤᱭᱳ ᱨᱮᱠᱚᱨᱰᱤᱝ ᱜᱟᱱᱚᱜ ᱜᱮᱭᱟ, ᱠᱮᱢᱮᱨᱟ ᱛᱮᱦᱚᱸ᱾ ᱛᱚ ᱟᱹᱞᱤᱧ ᱫᱚ ᱦᱟᱸᱜ ᱵᱟᱱᱟᱨ ᱛᱮᱜᱮᱞᱤᱧ ᱠᱟᱹᱢᱤᱭᱮᱫᱼᱟ᱾ ᱢᱮᱱᱫᱚ ᱵᱞᱚᱜᱥ ᱵᱷᱤᱰᱤᱭᱳ ᱡᱟᱦᱟᱸ ᱛᱤᱱ ᱨᱮ ᱵᱮᱱᱟᱣ ᱦᱩᱭᱩᱜ ᱠᱟᱱᱟ, ᱚᱸᱰᱮ ᱢᱟ ᱦᱟᱸᱜ ᱠᱮᱢᱮᱨᱟ ᱵᱟᱠᱷᱨᱟ ᱵᱞᱚᱜᱥ ᱠᱮᱢᱮᱨᱟ ᱢᱟ ᱦᱟᱸᱜ ᱵᱟᱝ ᱠᱤᱨᱤᱧ ᱦᱩᱭ ᱟᱠᱟᱱᱟ, ᱚᱱᱟ ᱠᱷᱟᱹᱛᱤᱨ ᱢᱳᱵᱟᱭᱤᱞ ᱠᱮᱢᱮᱨᱟ ᱛᱮᱜᱮ ᱵᱞᱚᱜᱥ ᱦᱩᱭᱩᱜ ᱠᱟᱱᱟ, ᱥᱮ ᱪᱮᱫ? ᱦᱳᱭ᱾ ᱟᱨ ᱚᱠᱟ ᱠᱚ ᱡᱟᱭᱜᱟ ᱨᱮ ᱥᱩᱴᱤᱝ ᱠᱚ ᱠᱤ ᱟᱞᱵᱟᱢ ᱞᱮᱠᱟᱱᱟᱜ ᱠᱚ ᱠᱤ ᱚᱱᱠᱟ ᱠᱮᱢᱮᱨᱟᱢᱮᱱ ᱠᱚ ᱛᱟᱦᱮᱱ ᱠᱟᱱᱟ ᱠᱚ ᱡᱟᱦᱟᱸ ᱛᱤᱱ ᱚᱠᱛᱚ ᱨᱮ, ᱤᱱᱟᱹ ᱚᱠᱛᱚ ᱠᱚᱨᱮ ᱫᱚ ᱠᱮᱢᱮᱨᱟ ᱠᱚᱜᱮ ᱤᱭᱩᱡᱽ ᱦᱩᱭᱩᱜ ᱠᱟᱱᱟ᱾ ᱛᱚ ᱵᱟᱱᱟᱨ ᱨᱮᱱᱟᱜ ᱜᱮ ᱤᱭᱩᱡᱽ ᱫᱚ ᱛᱟᱦᱮᱱ ᱠᱟᱱᱟ ᱟᱨ ᱟᱹᱞᱤᱧ ᱦᱚᱸᱞᱤᱧ ᱤᱭᱩᱡᱮᱫ ᱜᱮᱭᱟ ᱵᱟᱱᱟᱨ ᱜᱮ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱨᱚᱵᱤ ᱦᱮᱢᱵᱨᱚᱢ ᱜᱚᱢᱠᱮ ᱛᱟᱹᱠᱤᱱ, ᱟᱞᱮᱭᱟᱜ ᱚᱲᱟᱜ ᱫᱚ ᱠᱷᱚᱲᱚᱜᱽᱯᱩᱨ᱾ ᱛᱚ ᱠᱷᱚᱲᱚᱜᱽᱯᱩᱨ ᱥᱮᱱ ᱠᱷᱚᱱ ᱱᱩᱠᱤᱱ ᱫᱚ ᱦᱟᱸᱜ ᱠᱤᱱ ᱠᱚᱢᱮᱱᱴ ᱠᱟᱜᱼᱟ᱾ ᱛᱚ ᱟᱹᱠᱤᱱᱟᱜ ᱚᱲᱟᱜ ᱦᱟᱸᱜ ᱠᱤᱱ ᱞᱟᱹᱭ ᱥᱚᱫᱚᱨ ᱠᱟᱜᱼᱟ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱠᱷᱚᱲᱚᱜᱽᱯᱩᱨ ᱥᱮᱱ ᱠᱷᱚᱱ ᱨᱚᱵᱤ ᱦᱮᱢᱵᱨᱚᱢ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ᱾ ᱨᱤᱛᱟᱹᱭ ᱢᱟᱱᱰᱤ ᱱᱚᱰᱮ ᱟᱹᱰᱤ ᱟᱹᱰᱤ ᱱᱟᱯᱟᱭ ᱠᱤᱱ ᱠᱚᱢᱮᱱᱴ ᱠᱟᱜᱼᱟ, ᱟᱹᱰᱤ ᱟᱹᱰᱤ ᱥᱟᱨᱦᱟᱣ᱾ ᱛᱚ ᱵᱤ ᱮᱱ ᱢᱩᱨᱢᱩ ᱛᱟᱹᱠᱤᱱ ᱠᱤᱱ ᱠᱚᱢᱮᱱᱴ ᱠᱟᱜᱼᱟ, ᱫᱟᱫᱟ ᱟᱢ ᱧᱩᱛᱩᱢ ᱟᱢ ᱫᱚ ᱪᱮᱱᱮᱞᱮᱢ ᱞᱟᱹᱭ ᱠᱮᱫᱟ, ᱢᱮᱱᱠᱷᱟᱱ ᱢᱚᱱᱤᱥᱟ ᱫᱟᱹᱭ ᱧᱩᱛᱩᱢ ᱪᱮᱱᱮᱞ ᱚᱰᱚᱠ ᱢᱮ, ᱡᱷᱟᱲᱜᱨᱟᱢ ᱰᱤᱥᱴ, ᱥᱤᱞᱫᱟᱹ ᱫᱤᱥᱚᱢ ᱵᱮᱝᱜᱚᱞ ᱠᱷᱚᱱ᱾ ᱛᱚ ᱠᱟᱛᱷᱟ ᱫᱚ ᱦᱩᱭᱩᱜ ᱠᱟᱱᱟ, ᱢᱚᱱᱤᱥᱟ ᱛᱟᱹᱠᱤᱱ ᱥᱮᱴᱮᱨᱚᱜ ᱢᱟᱲᱟᱝ ᱨᱮ, ᱨᱟᱱᱚ ᱛᱟᱹᱠᱤᱱ ᱥᱮᱴᱮᱨᱚᱜ ᱢᱟᱲᱟᱝ ᱨᱮ ᱟᱞᱮ ᱚᱲᱟᱜ ᱛᱮ, ᱟᱹᱞᱤᱧᱤᱡ ᱡᱤᱣᱤ ᱡᱩᱨᱤ ᱦᱩᱭᱩᱜ ᱢᱟᱲᱟᱝ ᱨᱮ, ᱟᱹᱞᱤᱧ ᱧᱩᱛᱩᱢ ᱛᱮᱜᱮ ᱪᱮᱱᱮᱞ ᱞᱤᱧ ᱵᱮᱱᱟᱣ ᱞᱮᱫᱼᱟ᱾ ᱛᱚ ᱚᱞᱨᱮᱰᱤ ᱵᱮᱱᱟᱣ ᱦᱩᱭ ᱞᱮᱱᱟ᱾ ᱛᱚ ᱟᱹᱞᱤᱧ ᱧᱩᱛᱩᱢ ᱛᱮ ᱡᱟᱦᱟᱸ ᱛᱤᱱᱟᱹᱜ ᱪᱮᱱᱮᱞ ᱵᱮᱱᱟᱣ ᱟᱠᱟᱱᱟ, ᱚᱱᱟ ᱱᱤᱛᱚᱜ ᱠᱚᱱᱴᱤᱱᱤᱭᱩ ᱵᱟᱠᱷᱨᱟ, ᱚᱱᱟ ᱱᱤᱛᱚᱜ ᱪᱟᱹᱞᱩ ᱵᱟᱠᱷᱨᱟ, ᱤᱱᱟᱹ ᱵᱟᱠᱷᱨᱟ ᱪᱟᱹᱞᱩ ᱦᱚᱸ ᱟᱹᱰᱤ ᱢᱩᱥᱠᱤᱞᱚᱜ ᱠᱟᱱᱟ᱾ ᱟᱹᱞᱤᱧ ᱵᱟᱨ ᱦᱚᱲ ᱛᱮ ᱨᱮᱦᱚᱸ ᱵᱟᱹᱞᱤᱧ ᱪᱟᱹᱞᱩ ᱫᱟᱲᱮᱭᱟᱜ ᱠᱟᱱᱟ ᱡᱷᱚᱛᱚ ᱫᱚ ᱠᱚᱢᱯᱞᱤᱴᱞᱤ᱾ ᱚᱱᱟ ᱠᱷᱟᱹᱛᱤᱨ ᱡᱩᱫᱤ ᱱᱩᱭ ᱧᱩᱛᱩᱢ ᱛᱮ ᱟᱨᱦᱚᱸ ᱢᱤᱫ ᱵᱮᱱᱟᱣ ᱦᱩᱭᱩᱜᱼᱟ, ᱚᱱᱟ ᱯᱟᱹᱨᱤ ᱚᱠᱚᱭ ᱪᱟᱹᱞᱩᱭᱟ? ᱟᱹᱞᱤᱧ ᱱᱚᱣᱟ ᱜᱮᱛᱚ ᱵᱟᱹᱞᱤᱧ ᱪᱟᱹᱞᱩ ᱫᱟᱲᱮᱭᱟᱜ ᱠᱟᱱᱟ᱾ ᱠᱟᱛᱷᱟ ᱫᱚ ᱦᱩᱭᱩᱜ ᱠᱟᱱᱟ ᱚᱱᱟ᱾ ᱚᱱᱟ ᱠᱷᱟᱹᱛᱤᱨ ᱡᱟᱦᱟᱸ ᱛᱤᱱᱟᱹᱜ ᱢᱮᱱᱟᱜ ᱠᱟᱜ ᱤᱱᱟᱹ ᱛᱮᱜᱮ ᱟᱹᱰᱤ ᱨᱟᱹᱥᱠᱟᱹ, ᱟᱨ ᱤᱱᱟᱹ ᱠᱚ ᱪᱟᱹᱞᱩ ᱵᱟᱠᱷᱨᱟ ᱞᱤᱧ ᱪᱮᱥᱴᱟ ᱞᱤᱧ ᱪᱟᱹᱞᱩ ᱠᱟᱜᱼᱟ᱾ ᱯᱚᱨᱢᱮᱥᱚᱨ ᱦᱮᱢᱵᱨᱚᱢ ᱛᱟᱹᱠᱤᱱ ᱱᱚᱰᱮ ᱵᱟᱰᱟᱭ ᱥᱟᱱᱟᱭᱮᱫ ᱠᱤᱱᱟ, ᱡᱚᱦᱟᱨ ᱵᱟᱦᱟᱫᱩᱨ ᱫᱟ, ᱟᱹᱵᱤᱱᱟᱜ ᱵᱷᱤᱰᱤᱭᱳ ᱧᱮᱞ ᱠᱟᱛᱮ ᱟᱭᱢᱟ ᱟᱭᱢᱟ ᱥᱟᱨᱦᱟᱣ᱾ ᱤᱧ ᱫᱚ ᱟᱹᱵᱤᱱᱤᱡ ᱠᱟᱹᱴᱤᱡ ᱵᱚᱭᱦᱟ PhD ᱯᱚᱨᱢᱮᱥᱚᱨ ᱦᱮᱢᱵᱨᱚᱢ, ᱰᱩᱱᱰᱩᱣᱟ, ᱰᱩᱢᱠᱟᱹ, ᱡᱷᱟᱲᱠᱷᱚᱸᱰ ᱢᱚᱪᱟᱨᱮ ᱡᱚᱦᱟᱨ᱾ ᱛᱚ ᱱᱩᱠᱤᱱ ᱫᱚ ᱦᱟᱸᱜ ᱰᱩᱱᱰᱩᱣᱟ ᱰᱩᱢᱠᱟᱹ ᱠᱷᱚᱱ ᱠᱤᱱ ᱞᱟᱹᱭᱮᱜᱼᱟ, ᱡᱷᱟᱲᱠᱷᱚᱸᱰ ᱢᱚᱪᱟ ᱨᱮᱠᱤᱱ ᱡᱚᱦᱟᱨ ᱠᱤᱱ ᱮᱢ ᱠᱟᱜᱼᱟ᱾ ᱛᱚ PhD ᱯᱚᱨᱢᱮᱥᱚᱨ ᱦᱮᱢᱵᱨᱚᱢ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱟᱹᱠᱤᱱ ᱡᱮᱦᱮᱛᱩ ᱟᱹᱞᱤᱧᱟᱜ ᱠᱚᱢᱮᱰᱤ ᱧᱮᱞ ᱠᱟᱛᱮ ᱟᱹᱰᱤ ᱨᱟᱹᱥᱠᱟᱹ ᱠᱤᱱ ᱵᱩᱡᱷᱟᱹᱣᱮᱜᱼᱟ, ᱛᱚ ᱟᱹᱵᱤᱱᱟᱜ ᱠᱚᱢᱮᱱᱴ ᱯᱟᱲᱦᱟᱣ ᱠᱟᱛᱮ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱱᱚᱰᱮ, ᱱᱮᱠᱥᱴ ᱠᱚᱢᱮᱱᱴ ᱥᱟᱠᱞᱟ ᱢᱟᱨᱰᱤ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ ᱱᱩᱭ ᱫᱚ ᱚᱠᱚᱭ ᱠᱟᱱᱟᱭ, ᱦᱤᱨᱳᱭᱤᱱ ᱥᱮ ᱠᱚᱢᱮᱰᱤ ᱦᱤᱨᱳᱭᱤᱱ ᱠᱟᱱᱟᱭ, ᱟᱢ ᱵᱟᱹᱦᱩ ᱠᱟᱱᱟᱭ ᱥᱮ ᱵᱟᱝ ᱠᱟᱱᱟᱭ? ᱟᱹᱞᱤᱧ ᱜᱮ ᱥᱟᱠᱞᱟ ᱮᱱᱰ ᱯᱩᱡᱟ, ᱱᱩᱭ ᱫᱚ ᱟᱡ ᱵᱟᱹᱦᱩ ᱠᱟᱱᱟᱭ, ᱤᱧ ᱵᱟᱹᱦᱩ ᱵᱟᱭ ᱯᱟᱹᱛᱭᱟᱹᱜ ᱠᱟᱱᱟᱭ, ᱟᱹᱞᱤᱧ ᱫᱚ ᱦᱟᱹᱛᱤᱜᱚᱲ ᱠᱷᱚᱡ᱾ ᱟᱪᱪᱷᱟ, ᱱᱩᱠᱤᱱ ᱦᱟᱸᱜ ᱥᱟᱠᱞᱟ ᱢᱟᱨᱰᱤ ᱜᱚᱢᱠᱮ ᱛᱟᱹᱠᱤᱱ ᱵᱟᱲᱟᱭ ᱥᱟᱱᱟᱭᱮᱫ ᱠᱤᱱᱟ ᱡᱮ ᱱᱩᱠᱤᱱ ᱫᱚ ᱦᱟᱸᱜ ᱤᱧ ᱵᱟᱹᱦᱩ ᱥᱮ ᱚᱠᱚᱭ? ᱢᱟᱱᱮ ᱥᱟᱠᱞᱟ ᱜᱚᱢᱠᱮ ᱛᱟᱹᱠᱤᱱᱤᱡ ᱵᱟᱹᱦᱩ ᱚᱠᱚᱭ ᱡᱮ ᱦᱟᱸᱜ ᱯᱩᱡᱟ ᱱᱚᱰᱮ ᱧᱩᱛᱩᱢ ᱦᱟᱸᱜ ᱚᱞ ᱟᱠᱟᱱᱟ, ᱩᱱᱤ ᱦᱟᱸᱜ ᱵᱟᱭ ᱯᱟᱹᱛᱭᱟᱹᱜ ᱠᱟᱱᱟᱭ ᱡᱮ ᱱᱩᱭ ᱫᱚ ᱟᱡ ᱵᱟᱹᱦᱩ ᱠᱟᱱᱟᱭ ᱥᱮ ᱵᱟᱝ ᱠᱟᱱᱟᱭ, ᱚᱱᱮ ᱚᱱᱠᱟ ᱠᱟᱛᱷᱟ᱾ ᱛᱚ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱱᱩᱭ ᱫᱚ ᱤᱧ ᱵᱟᱹᱦᱩ ᱜᱮ ᱦᱟᱸᱜ᱾ ᱛᱚ ᱟᱹᱞᱤᱧ ᱫᱚ ᱦᱟᱸᱜ ᱟᱹᱞᱤᱧ ᱜᱮ ᱦᱟᱸᱜ᱾ ᱛᱚ ᱥᱟᱠᱞᱟ ᱢᱟᱨᱰᱤ ᱜᱚᱢᱠᱮ ᱛᱟᱹᱠᱤᱱ ᱡᱟᱦᱟᱸ ᱠᱤᱱ ᱞᱟᱹᱭᱮᱜᱼᱟ ᱚᱱᱟ ᱫᱚ ᱥᱟᱹᱨᱤ ᱠᱟᱛᱷᱟ ᱜᱮ᱾ ᱟᱨ ᱩᱱᱠᱤᱱ ᱦᱟᱸᱜ ᱡᱟᱦᱟᱸᱭ ᱯᱩᱡᱟ ᱢᱮᱱᱟᱜ ᱠᱟᱜ ᱠᱤᱱᱟ, ᱩᱱᱠᱤᱱ ᱵᱟᱹᱠᱤᱱ ᱯᱟᱹᱛᱭᱟᱹᱜ ᱠᱟᱱᱟ ᱯᱟᱞᱮ᱾ ᱛᱚ ᱵᱟᱲᱟᱭ ᱠᱟᱜ ᱵᱤᱱ, ᱯᱟᱹᱛᱭᱟᱹᱣ ᱠᱚᱜ ᱵᱤᱱ, ᱱᱤᱛᱚᱜ ᱦᱟᱸᱜ ᱵᱤᱱ ᱵᱟᱲᱟᱭ ᱠᱮᱜᱼᱟ, ᱱᱚᱜᱼᱚᱭ ᱟᱹᱞᱤᱧᱟᱜ ᱢᱚᱪᱟ ᱠᱷᱚᱡ ᱵᱤᱱ ᱟᱸᱡᱚᱢ ᱠᱮᱜᱼᱟ᱾ ᱟᱪᱪᱷᱟ, ᱮᱢᱰᱤ ᱵᱟᱯᱩᱱ ᱱᱩᱠᱤᱱ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱟᱹᱵᱤᱱᱟᱜ ᱫᱩᱞᱟᱹᱲ ᱦᱟᱹᱨᱭᱟᱹᱲ ᱜᱮ ᱡᱤᱭᱟᱹᱲ ᱜᱮ ᱛᱟᱦᱮᱸ ᱠᱚᱜ ᱢᱟ, ᱟᱞᱮ ᱠᱚ ᱟᱨ ᱵᱟᱝ ᱥᱟᱱᱟᱢ ᱠᱚᱜᱮ ᱱᱚᱝᱠᱟ ᱜᱮ ᱨᱟᱹᱥᱠᱟᱹ ᱞᱟᱸᱫᱟ ᱦᱚᱪᱚ ᱞᱮᱵᱤᱱ᱾ ᱛᱚ ᱮᱢᱰᱤ ᱵᱟᱯᱩᱱ, ᱟᱹᱰᱤ ᱟᱹᱰᱤ ᱥᱟᱨᱦᱟᱣ, ᱱᱚᱣᱟ ᱠᱟᱛᱷᱟ ᱵᱤᱱ ᱞᱟᱹᱭ ᱠᱮᱜᱼᱟ, ᱫᱩᱞᱟᱹᱲ ᱦᱟᱹᱨᱭᱟᱹᱲ ᱛᱟᱦᱮᱸ ᱠᱚᱜ ᱢᱟ, ᱡᱤᱭᱟᱹᱲ ᱜᱮ ᱛᱟᱦᱮᱸ ᱠᱚᱜ ᱢᱟ, ᱱᱚᱣᱟ ᱫᱚ ᱥᱟᱱᱟᱢ ᱦᱚᱲ ᱜᱮ ᱦᱟᱸᱜ ᱠᱚ ᱪᱟᱦᱚᱸᱭᱮᱜᱼᱟ, ᱥᱟᱱᱟᱢ ᱨᱮᱱ ᱡᱩᱨᱤ ᱡᱚᱛᱟ ᱥᱟᱞᱟᱜ ᱜᱮ ᱱᱚᱝᱠᱟ ᱜᱮᱠᱚ ᱪᱟᱦᱚᱸᱭᱮᱜᱼᱟ, ᱪᱤᱠᱟᱹᱛᱮ ᱟᱠᱚᱣᱟᱜ ᱫᱩᱞᱟᱹᱲ ᱡᱟᱭᱡᱩᱜᱽ ᱵᱟᱧᱪᱟᱣ ᱛᱟᱦᱮᱸ ᱠᱚᱜ ᱢᱟ᱾ ᱢᱮᱱᱠᱷᱟᱱ ᱮᱴᱠᱮᱴᱚᱬᱮ ᱠᱷᱟᱹᱛᱤᱨ ᱪᱚᱴ ᱪᱟᱸᱫᱚ ᱵᱟᱭ ᱫᱟᱭᱟ ᱟᱠᱚ ᱠᱟᱱ ᱠᱷᱟᱹᱛᱤᱨ ᱢᱤᱢᱤᱫᱴᱟᱝᱟᱜ ᱫᱩᱞᱟᱹᱲ ᱫᱚ ᱨᱟᱹᱯᱩᱫ ᱜᱤᱰᱤᱜ ᱠᱟᱱᱟ᱾ ᱚᱱᱟ ᱠᱷᱟᱹᱛᱤᱨ, ᱢᱮᱱᱠᱷᱟᱱ ᱟᱹᱞᱤᱧ ᱛᱤᱥ ᱨᱮᱦᱚᱸ ᱵᱟᱹᱞᱤᱧ ᱪᱟᱦᱟᱣᱟ ᱟᱹᱞᱤᱧᱟᱜ ᱫᱩᱞᱟᱹᱲ ᱨᱟᱹᱯᱩᱫ ᱜᱤᱰᱤᱜ ᱢᱟ᱾ ᱡᱟᱭᱡᱩᱜᱽ ᱱᱚᱝᱠᱟ ᱟᱯᱮ ᱠᱚᱞᱤᱧ ᱞᱟᱸᱫᱟ ᱦᱚᱪᱚ ᱯᱮ ᱢᱟ, ᱚᱱᱟ ᱜᱮ ᱦᱟᱸᱜ ᱟᱹᱞᱤᱧᱟᱜ ᱟᱸᱥ ᱟᱨ ᱠᱩᱠᱢᱩ ᱢᱮᱱᱟᱜ ᱠᱟᱜᱼᱟ᱾ ᱟᱹᱰᱤ ᱟᱹᱰᱤ ᱥᱟᱨᱦᱟᱣ ᱮᱢᱰᱤ ᱵᱟᱯᱩᱱ᱾ ᱟᱪᱪᱷᱟ, ᱮᱥᱴᱤ ᱥᱚᱛᱭᱚ, ᱟᱹᱰᱤ ᱱᱟᱯᱟᱭ ᱜᱮ, ᱟᱹᱰᱤ ᱟᱹᱰᱤ ᱥᱟᱨᱦᱟᱣ᱾ ᱜᱩᱨᱵᱟ ᱦᱮᱢᱵᱨᱚᱢ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱟᱹᱵᱤᱱ ᱨᱮ ᱢᱟᱨᱟᱝ ᱵᱟᱹᱦᱩ ᱫᱚ ᱱᱩᱭ ᱠᱟᱱ ᱜᱮᱭᱟᱭ ᱥᱮ ᱟᱨᱦᱚᱸ ᱠᱚ ᱛᱟᱦᱮᱸ ᱠᱟᱱᱟ? ᱫᱟᱫᱟ ᱯᱞᱤᱡᱽ ᱞᱟᱹᱭ ᱵᱤᱱ᱾ ᱟᱪᱪᱷᱟ, ᱫᱟᱫᱟ ᱯᱞᱤᱡᱽ ᱞᱟᱹᱭ ᱵᱤᱱ, ᱢᱟᱨᱟᱝ ᱵᱟᱹᱦᱩ ᱫᱚ ᱱᱩᱭ ᱠᱟᱱᱟᱭ ᱥᱮ ᱟᱨᱦᱚᱸ ᱚᱠᱚᱭ ᱠᱚ ᱛᱟᱦᱮᱸ ᱠᱟᱱᱟ? ᱜᱩᱨᱵᱟᱹ ᱦᱮᱢᱵᱨᱚᱢ ᱛᱟᱹᱠᱤᱱ ᱱᱚᱣᱟ ᱵᱟᱰᱟᱭ ᱥᱟᱱᱟᱭᱮᱫ ᱞᱤᱧᱟ᱾ ᱛᱚ ᱢᱟᱨᱟᱝ ᱵᱟᱹᱦᱩ, ᱦᱩᱰᱤᱧ ᱵᱟᱹᱦᱩ, ᱛᱟᱞᱟ ᱵᱟᱹᱦᱩ, ᱪᱷᱩᱴᱠᱤ ᱮᱨᱟ, ᱢᱟᱨᱟᱝ ᱮᱨᱟ, ᱛᱟᱞᱟ ᱮᱨᱟ, ᱡᱷᱚᱛᱚ ᱮᱨᱟ ᱜᱮ ᱦᱟᱸᱜ ᱱᱩᱭ ᱱᱤᱛᱚᱜ ᱫᱚ᱾ ᱱᱤᱛᱚᱜ ᱫᱚ ᱦᱟᱸᱜ ᱱᱩᱠᱤᱱ ᱜᱮ ᱡᱷᱚᱛᱚ, ᱥᱮ ᱪᱮᱫ? ᱦᱳᱭ, ᱱᱩᱭ ᱜᱮ ᱦᱟᱸᱜ ᱢᱟᱨᱟᱝ, ᱱᱩᱭ ᱜᱮ ᱦᱩᱰᱤᱧ, ᱱᱩᱭ ᱜᱮ ᱛᱟᱞᱟ ᱱᱤᱛᱚᱜ ᱫᱚ᱾ ᱟᱨ ᱱᱤᱭᱟᱹ ᱢᱟᱲᱟᱝ ᱨᱮᱢᱟ ᱵᱟᱠᱚ ᱛᱟᱦᱮᱸ ᱠᱟᱱᱟ᱾ ᱟᱨ ᱛᱟᱭᱚᱢ ᱵᱤᱫᱟᱹᱞ ᱦᱚᱸ ᱦᱟᱸᱜ ᱟᱨ ᱫᱚ ᱦᱟᱸᱜ ᱵᱟᱠᱚ ᱦᱤᱡᱩᱜᱼᱟ᱾ ᱱᱩᱭ ᱦᱟᱸᱜ ᱢᱮᱱᱟᱭ ᱠᱟᱫᱮ ᱜᱮᱭᱟ, ᱱᱩᱭ ᱜᱮ ᱦᱟᱸᱜ ᱱᱤᱛ ᱢᱟ ᱟᱹᱰᱤ ᱱᱟᱯᱟᱭ ᱜᱮ ᱛᱟᱹᱞᱤᱧᱟᱭ, ᱟᱫᱚ ᱟᱨ ᱪᱮᱫ ᱦᱟᱸᱜ ᱟᱨ ᱮᱴᱟᱜ ᱠᱚ ᱫᱚᱨᱠᱟᱨ ᱜᱮ ᱵᱟᱹᱱᱩᱜ᱾ ᱟᱪᱪᱷᱟ, ᱛᱚ ᱵᱮᱜᱚᱨ ᱰᱤᱡᱮ ᱦᱮᱢᱵᱨᱚᱢ, ᱵᱟᱦᱟᱫᱩᱨ ᱫᱟᱫᱟ, ᱠᱤᱪ ᱨᱮ ᱡᱟᱦᱟᱸ ᱞᱮᱠᱟ ᱵᱤᱱ ᱥᱟᱭᱨᱤ ᱠᱟᱛᱮᱫ ᱞᱟᱸᱫᱟ ᱦᱚᱪᱚᱭᱮᱫ ᱞᱮᱭᱟ, ᱚᱱᱠᱟ ᱜᱮ ᱫᱩᱥᱨᱟᱹ ᱟᱞᱮᱭᱟᱜ ᱟᱥ ᱤᱛᱤ ᱟᱢᱨᱮ ᱤᱭᱩᱴᱩᱵ ᱱᱤᱞᱮ᱾ ᱟᱪᱪᱷᱟ, ᱵᱮᱜᱚᱨ ᱰᱤᱡᱮ ᱦᱮᱢᱵᱨᱚᱢ ᱛᱟᱹᱠᱤᱱ ᱱᱩᱠᱤᱱ ᱵᱟᱲᱟᱭ ᱥᱟᱱᱟᱭᱮᱫ ᱠᱤᱱᱟ, ᱠᱤᱪ ᱨᱮ ᱡᱟᱦᱟᱸ ᱞᱮᱠᱟ ᱟᱹᱵᱤᱱ ᱥᱟᱭᱨᱤ ᱞᱟᱹᱭ ᱠᱟᱛᱮᱫ ᱵᱤᱱ ᱞᱟᱸᱫᱟ ᱦᱚᱪᱚᱭᱮᱫ ᱞᱮ ᱛᱟᱦᱮᱸᱜᱼᱟ, ᱚᱱᱠᱟ ᱜᱮ ᱥᱟᱭᱨᱤ ᱠᱚ ᱞᱟᱹᱭ ᱵᱟᱲᱟ ᱠᱟᱛᱮᱫ ᱞᱟᱸᱫᱟ ᱦᱚᱪᱚ ᱞᱮᱵᱤᱱ᱾ ᱢᱮᱱᱫᱚ ᱠᱤᱥ ᱫᱚ ᱦᱩᱭᱩᱜ ᱠᱟᱱᱟ ᱢᱤᱫ ᱠᱚᱞᱮᱡᱽ, ᱚᱱᱟ ᱫᱚ ᱵᱷᱩᱵᱽᱱᱮᱥᱚᱨ ᱨᱮ ᱦᱮᱱᱟᱜᱼᱟ, ᱩᱲᱤᱥᱥᱟ ᱨᱮᱱᱟᱜ ᱡᱟᱦᱟᱸ ᱠᱮᱯᱤᱴᱟᱞ ᱵᱷᱩᱵᱽᱱᱮᱥᱚᱨ, ᱚᱸᱰᱮ ᱦᱮᱱᱟᱜᱼᱟ ᱠᱚᱞᱤᱝᱜᱚ ᱤᱱᱥᱴᱤᱴᱤᱭᱩᱴ ᱚᱯᱷ ᱥᱳᱥᱟᱞ science. ᱚᱸᱰᱮ ᱫᱚ ᱟᱹᱞᱤᱧ ᱞᱤᱧ +2 ᱞᱤᱧ ᱯᱟᱲᱦᱟᱜ ᱠᱟᱱ ᱛᱟᱦᱮᱸᱫ, ᱢᱮᱴᱨᱤᱠ ᱯᱚᱨᱮ ᱡᱟᱦᱟᱸ ᱠᱚ ᱚᱞᱚᱜᱼᱟ ᱤᱱᱴᱟᱨᱢᱤᱰᱤᱭᱮᱴ, ᱚᱸᱰᱮ ᱦᱟᱸᱜ ᱞᱤᱧ ᱯᱟᱲᱦᱟᱜ ᱠᱟᱱ ᱛᱟᱦᱮᱸᱫ 2 ᱥᱮᱨᱢᱟ, +2 ᱥᱟᱭᱮᱱᱥ᱾ ᱛᱚ ᱤᱱᱟᱹ ᱚᱠᱛᱚ ᱨᱮ ᱚᱸᱰᱮ ᱟᱹᱞᱤᱧ ᱥᱴᱮᱡᱽ ᱠᱚᱨᱮ ᱞᱤᱧ ᱯᱟᱨᱯᱷᱚᱨᱢ ᱛᱟᱦᱮᱸᱫᱼᱟ ᱟᱨ ᱥᱟᱭᱨᱤ ᱠᱚ ᱞᱟᱹᱭ ᱠᱟᱛᱮᱫ, ᱠᱚᱢᱮᱰᱤ ᱠᱚ ᱠᱚᱨᱟᱣ ᱠᱟᱛᱮᱫ ᱜᱤᱫᱽᱨᱟᱹ ᱠᱚ ᱟᱹᱰᱤ ᱞᱤᱧ ᱞᱟᱸᱫᱟ ᱦᱚᱪᱚ ᱠᱚ ᱛᱟᱦᱮᱸᱫᱼᱟ᱾ ᱟᱹᱰᱤᱜᱟᱱ ᱚᱸᱰᱮ ᱜᱤᱫᱽᱨᱟᱹ, ᱦᱟᱡᱟᱨ ᱦᱟᱡᱟᱨ ᱜᱤᱫᱽᱨᱟᱹ ᱢᱮᱱᱟᱜ ᱠᱚᱣᱟ᱾ ᱱᱤᱛᱚᱜ ᱢᱟ 50,000, 60,000 ᱠᱚ ᱥᱮᱴᱮᱨ ᱠᱮᱫ ᱜᱮᱭᱟ᱾ ᱢᱟᱲᱟᱝ ᱫᱚ ᱟᱞᱮ ᱡᱚᱠᱷᱚᱱ ᱫᱚ ᱦᱟᱸᱜ 7,000, 10,000 ᱫᱷᱟᱹᱵᱤᱡ ᱠᱚ ᱛᱟᱦᱮᱸ ᱠᱟᱱᱟ᱾ ᱛᱚ ᱚᱱᱟ ᱠᱟᱛᱷᱟ ᱦᱟᱸᱜ ᱠᱤᱱ ᱞᱟᱹᱭ ᱥᱚᱫᱚᱨ ᱠᱟᱜᱼᱟ᱾ ᱩᱱ ᱡᱚᱠᱷᱚᱱ ᱡᱟᱦᱟᱸ ᱞᱮᱠᱟ ᱵᱤᱱ ᱠᱚᱢᱮᱰᱤᱭᱮᱫ ᱛᱟᱦᱮᱸᱫᱼᱟ, ᱥᱟᱭᱨᱤ ᱠᱚ ᱞᱟᱹᱭ ᱠᱟᱛᱮᱫ ᱯᱮ ᱞᱟᱸᱫᱟ ᱦᱚᱪᱚᱭᱮᱫ ᱞᱮ ᱛᱟᱦᱮᱸᱫ, ᱚᱱᱠᱟ ᱜᱮ ᱞᱟᱸᱫᱟ ᱦᱚᱪᱚ ᱞᱮᱢ᱾ ᱛᱚ ᱟᱹᱰᱤ ᱟᱹᱰᱤ ᱥᱟᱨᱦᱟᱣ ᱵᱮᱜᱚᱨ ᱰᱤᱡᱮ ᱦᱮᱢᱵᱨᱚᱢ᱾ ᱟᱹᱞᱤᱧ ᱞᱤᱧ ᱟᱥᱟᱭᱟ ᱚᱱᱠᱟ ᱦᱟᱸᱜ ᱠᱚᱨᱟᱣ ᱵᱟᱠᱷᱨᱟ ᱟᱹᱞᱤᱧ ᱡᱩᱫᱤ ᱦᱟᱸᱜ ᱞᱤᱧ ᱫᱟᱲᱮᱭᱟᱜ ᱠᱟᱱᱟ, ᱟᱯᱮ ᱠᱚᱞᱤᱧ ᱞᱟᱸᱫᱟ ᱦᱚᱪᱚ ᱯᱮᱭᱟ᱾ ᱛᱚ ᱫᱤᱯᱟᱞᱤ ᱴᱩᱰᱩ, ᱱᱚᱰᱮ ᱵᱟᱦᱟ ᱥᱚᱝ ᱫᱚ ᱛᱤᱥ ᱦᱩᱭᱩᱜᱼᱟ? ᱛᱚ ᱰᱮᱴ ᱵᱟᱝ ᱯᱷᱤᱠᱥ ᱟᱠᱟᱱᱟ, ᱯᱷᱤᱠᱥ ᱞᱮᱠᱷᱟᱱ ᱜᱮ ᱦᱟᱸᱜ ᱞᱤᱧ ᱞᱟᱹᱭᱟ, ᱥᱮ ᱪᱮᱫ? ᱦᱳᱭ, ᱟᱹᱣᱨᱤ ᱜᱮ ᱦᱟᱸᱜ ᱯᱷᱤᱠᱥᱚᱜᱼᱟ᱾ ᱵᱟᱦᱟ ᱢᱟᱨᱰᱤ ᱚᱯᱷᱤᱥᱤᱭᱟᱞ ᱛᱟᱹᱠᱤᱱ ᱠᱤᱱ ᱠᱚᱢᱮᱱᱴ ᱠᱟᱜᱼᱟ, ᱟᱹᱰᱤ ᱱᱟᱯᱟᱭ ᱜᱮ ᱵᱟᱦᱟᱫᱩᱨ ᱫᱟ, ᱟᱹᱰᱤ ᱟᱹᱰᱤ ᱥᱟᱨᱦᱟᱣ ᱵᱟᱦᱟ ᱢᱟᱨᱰᱤ ᱚᱯᱷᱤᱥᱤᱭᱟᱞ᱾ STV official ᱱᱚᱰᱮ ᱠᱤᱱ ᱠᱚᱢᱮᱱᱴ ᱠᱟᱜᱼᱟ, ᱢᱤᱫᱴᱮᱱ ᱜᱟᱱ ᱟᱞᱵᱚᱢ ᱥᱚᱝ ᱵᱷᱤᱰᱤᱭᱳ ᱵᱮᱱᱟᱣ ᱵᱤᱱ ᱥᱮ ᱦᱤᱞᱤ ᱛᱟᱹᱵᱤᱱ ᱵᱟᱦᱟᱫᱩᱨ ᱫᱟ᱾ ᱛᱚ ᱟᱞᱵᱚᱢ ᱥᱚᱝ ᱵᱷᱤᱰᱤᱭᱳ ᱚᱱᱠᱟ ᱢᱟ ᱦᱟᱸᱜ ᱢᱤᱫ ᱵᱟᱨ ᱞᱤᱧ ᱵᱮᱱᱟᱣ ᱠᱟᱜᱼᱟ, ᱵᱟᱥᱮ? ᱚᱠᱚᱭ ᱠᱚᱯᱮ ᱧᱮᱞ ᱠᱟᱜᱼᱟ, ᱵᱟᱯᱮ ᱧᱮᱞ ᱠᱟᱜᱼᱟ, ᱛᱚ ᱧᱮᱞ ᱛᱟᱵᱚᱱ ᱯᱮ᱾ ᱟᱨ ᱢᱟᱲᱟᱝ ᱥᱮᱫ ᱦᱟᱸᱜ ᱯᱞᱟᱱ ᱦᱮᱱᱟᱜ ᱜᱮᱭᱟ ᱦᱟᱸᱜ ᱞᱤᱧ ᱵᱮᱱᱟᱣᱟ, ᱢᱮᱱᱠᱷᱟᱱ ᱱᱤᱛᱚᱜ ᱢᱟ ᱦᱟᱸᱜ ᱠᱚᱢᱮᱰᱤ ᱪᱮᱛᱟᱱ ᱨᱮ ᱦᱟᱸᱜ ᱵᱤᱡᱤ ᱢᱮᱱᱟᱜ ᱞᱤᱧᱟ᱾ ᱛᱚ ᱢᱩᱱᱟ ᱢᱟᱹᱡᱷᱤ ᱛᱟᱹᱠᱤᱱ ᱠᱤᱱ ᱠᱚᱢᱮᱱᱴ ᱠᱟᱜᱼᱟ, ᱵᱤ ᱮᱥ ᱫᱟ, ᱟᱹᱵᱤᱱ ᱦᱤᱞᱤ ᱥᱟᱞᱟᱜ ᱫᱚ ᱯᱷᱟᱥᱴ ᱧᱮᱯᱮᱞ ᱫᱚ ᱚᱠᱟᱨᱮ ᱦᱩᱭ ᱞᱮᱱᱟ? ᱱᱚᱣᱟ ᱢᱟ ᱦᱟᱸᱜ ᱞᱤᱧ ᱞᱟᱹᱭ ᱥᱚᱫᱚᱨ ᱠᱟᱜᱼᱟ, ᱯᱷᱟᱥᱴ ᱧᱮᱯᱮᱞ ᱚᱠᱟᱨᱮ ᱦᱩᱭ ᱞᱮᱱᱟ, ᱪᱤᱠᱟᱹᱛᱮ ᱦᱩᱭᱱᱟ᱾ ᱛᱚ ᱟᱹᱞᱤᱧ ᱫᱚ ᱦᱟᱸᱜ ᱥᱩᱴᱤᱝ ᱥᱩᱴᱤᱝ ᱛᱮᱜᱮ ᱚᱱᱮ ᱦᱟᱸᱜ ᱯᱷᱟᱥᱴ ᱡᱟᱦᱟᱸ ᱥᱩᱴᱤᱝ ᱠᱮᱜᱼᱟ ᱞᱮ ᱜᱩᱛᱤ ᱠᱚᱲᱟ, ᱜᱩᱛᱤ ᱠᱚᱲᱟ ᱚᱠᱟ ᱡᱮ ᱯᱟᱨᱴ 1 ᱯᱷᱟᱥᱴ, ᱚᱱᱮ ᱚᱱᱟ ᱥᱩᱴᱤᱝ ᱡᱚᱠᱷᱟᱡ ᱜᱮ ᱦᱟᱸᱜ ᱧᱮᱯᱮᱞ, ᱩᱱ ᱡᱚᱠᱷᱟᱡ ᱜᱮ ᱪᱤᱱᱦᱟᱹᱯ ᱠᱚ ᱵᱷᱟᱹᱜᱤ ᱴᱷᱤᱠ᱾ ᱤᱱᱟᱹ ᱯᱚᱨᱮ ᱢᱟ ᱦᱟᱸᱜ ᱥᱩᱴᱤᱝ ᱠᱚ ᱪᱟᱹᱞᱩ ᱤᱫᱤᱭᱮᱱᱟ, ᱟᱹᱞᱤᱧ ᱵᱷᱤᱛᱤᱨ ᱨᱮ ᱨᱤᱞᱮᱥᱚᱱ ᱦᱚᱸ ᱵᱟᱲᱦᱟᱣ ᱤᱫᱤᱭᱮᱱᱟ᱾ ᱛᱚ ᱱᱮᱠᱥᱴ ᱠᱚᱢᱮᱱᱴ ᱱᱚᱰᱮ ᱥᱩᱱᱫᱚᱨ ᱥᱚᱨᱮᱱ ᱛᱟᱹᱠᱤᱱ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱵᱟᱹᱦᱩᱣᱟᱜ ᱚᱲᱟᱜ ᱫᱚ ᱚᱠᱟᱨᱮ? ᱵᱟᱹᱦᱩᱣᱟᱜ ᱚᱲᱟᱜ ᱫᱚ ᱥᱚᱵᱟᱱᱰᱤ, ᱥᱚᱵᱟᱱᱰᱤ, ᱨᱟᱡᱽᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴ, ᱩᱲᱤᱥᱥᱟ, ᱩᱲᱤᱥᱥᱟ ᱨᱮᱜᱮ ᱦᱟᱸᱜ᱾ ᱛᱚ SP ᱢᱚᱝᱜᱚᱞ ᱢᱩᱨᱢᱩ ᱱᱚᱰᱮ ᱠᱤᱱ ᱠᱚᱢᱮᱱᱴ ᱠᱟᱜᱼᱟ, ᱫᱟᱫᱟ ᱪᱮᱫ ᱢᱟᱭᱠᱨᱳᱯᱷᱳᱱ ᱵᱤᱱ ᱵᱮᱵᱷᱟᱨᱮᱜᱼᱟ? ᱢᱟᱭᱠᱨᱳᱯᱷᱳᱱ ᱫᱚ ᱦᱩᱭᱩᱜ ᱠᱟᱱᱟ ᱱᱚᱜᱼᱚᱭ ᱱᱚᱣᱟ ᱡᱟᱦᱟᱸ ᱞᱤᱧ ᱞᱟᱜᱟᱣ ᱠᱟᱜᱼᱟ, ᱱᱚᱜᱼᱚᱭ ᱱᱚᱣᱟ ᱵᱚᱭᱟ ᱨᱮᱱᱟᱜ ᱢᱟᱭᱤᱠ ᱠᱟᱱᱟ, ᱰᱚᱵᱚᱞ ᱚᱭᱟᱨ ᱵᱟᱞᱟ᱾ ᱱᱚᱜᱼᱚᱭ ᱱᱚᱣᱟ ᱢᱟᱭᱠᱨᱳᱯᱷᱳᱱ ᱜᱮ 2000 ᱴᱟᱠᱟ ᱵᱷᱤᱛᱤᱨ ᱨᱮ ᱯᱟᱲᱟᱣ ᱞᱮᱱᱟ, ᱟᱢᱟᱡᱚᱱ ᱠᱷᱚᱱ ᱞᱤᱧ ᱚᱰᱟᱨ ᱞᱮᱜᱼᱟ᱾ ᱛᱚ ᱵᱷᱟᱹᱜᱤ ᱱᱚᱣᱟᱛᱮ ᱵᱷᱚᱭᱮᱥ ᱟᱸᱡᱚᱢᱚᱜ ᱠᱟᱱᱟ᱾ ᱥᱩᱥᱤᱞ ᱢᱩᱨᱢᱩ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ ᱱᱚᱰᱮ, ᱵᱤ ᱮᱥ ᱵᱟᱹᱵᱩ, ᱟᱹᱵᱤᱱᱟᱜ ᱠᱚᱢᱮᱰᱤ ᱵᱷᱤᱰᱤᱭᱳ ᱧᱮᱞ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱟᱨ ᱱᱚᱣᱟ ᱥᱟᱶᱛᱮ ᱟᱨᱦᱚᱸ ᱢᱤᱫ ᱠᱩᱠᱞᱤ ᱞᱤᱧ ᱫᱚᱦᱚᱭᱮᱫᱼᱟ, ᱟᱹᱵᱤᱱᱟᱜ ᱡᱩᱲᱤ ᱢᱟ ᱱᱤᱛ ᱵᱟᱯᱞᱟ ᱠᱤᱱ ᱞᱮᱠᱟ, ᱚᱱᱟᱛᱮ ᱵᱟᱹᱦᱩ ᱨᱤᱱ ᱡᱩᱲᱤ ᱟᱨᱦᱚᱸ ᱦᱩᱰᱤᱧ ᱵᱚᱭᱦᱟ ᱠᱚ ᱢᱮᱱᱟᱜ ᱠᱚ ᱠᱷᱟᱱ ᱞᱟᱹᱭ ᱵᱤᱱ, ᱟᱨᱦᱚᱸ ᱵᱚᱱ ᱯᱮᱲᱟᱜᱼᱟ᱾ ᱛᱚ ᱥᱩᱥᱤᱞ ᱢᱩᱨᱢᱩ ᱛᱤᱠᱤᱱ ᱦᱟᱸᱜ ᱱᱚᱣᱟ ᱵᱟᱰᱟᱭ ᱥᱟᱱᱟᱭᱮᱫ ᱠᱤᱱᱟ ᱡᱮ ᱵᱟᱹᱦᱩ ᱨᱤᱱ ᱵᱚᱭᱦᱟ ᱠᱚ ᱡᱩᱫᱤ ᱦᱩᱰᱤᱧ ᱵᱚᱭᱦᱟ ᱠᱚ ᱢᱮᱱᱟᱜ ᱠᱚ ᱠᱷᱟᱱ ᱫᱚ ᱦᱟᱸᱜ ᱯᱮᱲᱟᱜ ᱟᱵᱚᱱ᱾ ᱛᱚ ᱚᱱᱠᱟ ᱢᱟ ᱦᱟᱸᱜ ᱱᱩᱠᱤᱱ ᱢᱟ ᱦᱩᱰᱤᱧ ᱩᱛᱟᱹᱨ ᱠᱤᱱ, ᱦᱩᱰᱤᱧ ᱵᱚᱭᱦᱟ ᱠᱚ ᱵᱩᱦᱤᱱ ᱠᱚ ᱪᱤᱞᱤ ᱦᱚᱸ ᱵᱟᱹᱱᱩᱜ ᱠᱟᱜ ᱠᱚᱣᱟ ᱚᱱᱠᱟ ᱢᱟ ᱦᱟᱸᱜ᱾ ᱦᱳᱭ᱾ ᱛᱚ ᱱᱩᱠᱤᱱ ᱨᱤᱱ ᱢᱟ ᱦᱟᱸᱜ ᱟᱫᱚ ᱢᱟᱨᱟᱝ ᱠᱚᱜ ᱜᱮᱠᱚ ᱛᱟᱦᱮᱸ ᱠᱟᱱᱟ, ᱩᱱᱠᱩ ᱠᱚᱦᱚᱸ ᱠᱚ ᱴᱷᱟᱶ ᱪᱟᱵᱟ ᱟᱠᱟᱱᱟ᱾ ᱱᱩᱠᱤᱱ ᱨᱤᱱ ᱫᱟᱹᱭ ᱛᱟᱠᱚ ᱠᱚ ᱟᱨ ᱵᱟᱝ ᱱᱩᱠᱤᱱ ᱨᱤᱱ ᱫᱟᱫᱟ ᱛᱟᱠᱚ ᱠᱚ ᱡᱟᱦᱟᱸ ᱠᱚᱜᱮ ᱠᱚ ᱛᱟᱦᱮᱸ ᱠᱟᱱᱟ, ᱩᱱᱠᱩ ᱡᱷᱚᱛᱚ ᱩᱱᱠᱩᱣᱟᱜ ᱵᱟᱯᱞᱟ ᱠᱚ ᱪᱷᱤᱸᱰᱟᱹᱣ ᱟᱠᱟᱱᱟ᱾ ᱛᱚ ᱱᱩᱠᱤᱱ ᱞᱟᱥᱴ ᱨᱮᱠᱤᱱ ᱛᱟᱦᱮᱸ ᱠᱟᱱᱟ, ᱩᱱᱠᱤᱱ ᱦᱚᱸ ᱱᱚᱜᱼᱚᱭ ᱦᱟᱸᱜ ᱟᱹᱞᱤᱧ ᱥᱟᱞᱟᱜ ᱥᱚᱝᱥᱟᱨ ᱦᱩᱭᱮᱱ ᱜᱮᱭᱟ᱾ ᱚᱱᱟ ᱠᱷᱟᱹᱛᱤᱨ ᱦᱟᱸᱜ ᱢᱚᱴᱟᱢᱩᱴᱤ ᱵᱟᱹᱱᱩᱜ ᱠᱟᱜ ᱠᱚᱣᱟ, ᱵᱟᱰᱟᱭ ᱠᱮᱜᱼᱟ ᱵᱤᱱ ᱥᱩᱥᱤᱞ ᱢᱩᱨᱢᱩ ᱜᱚᱢᱠᱮ ᱛᱟᱹᱠᱤᱱ᱾ ᱦᱳᱭ᱾ ᱯᱮᱲᱟ ᱟᱨ ᱫᱚ ᱦᱟᱸᱜ ᱚᱱᱠᱟ ᱫᱚ ᱟᱫᱚ ᱯᱮᱲᱟ ᱠᱚ ᱵᱷᱤᱛᱤᱨ ᱨᱮᱜᱮ ᱢᱮᱱ ᱫᱚ ᱦᱟᱸᱜ ᱱᱩᱠᱤᱱ ᱨᱮᱱ ᱯᱮᱲᱟ ᱠᱚ ᱵᱷᱤᱛᱤᱨ ᱨᱮ ᱡᱩᱫᱤ ᱵᱚᱱ ᱯᱮᱲᱟ ᱫᱟᱲᱮᱭᱟᱜ ᱠᱷᱟᱱ ᱚᱱᱠᱟ ᱫᱚ ᱦᱟᱸᱜ ᱠᱚ ᱜᱟᱱᱚᱜ ᱜᱮᱭᱟ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱦᱩᱭᱩᱜ ᱠᱟᱱᱟ ᱜᱟᱭᱤᱡ ᱵᱞᱚᱜᱥ ᱛᱤᱠᱤᱱ, ᱱᱩᱠᱤᱱ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱟᱹᱵᱤᱱᱟᱜ ᱡᱚᱛᱚ ᱵᱷᱤᱰᱤᱭᱳ ᱜᱮᱞᱤᱧ ᱠᱩᱥᱤᱭᱟᱜᱼᱟ᱾ ᱟᱪᱪᱷᱟ ᱵᱟᱦᱟᱫᱩᱨ ᱫᱟ, ᱱᱟᱣᱟ ᱱᱟᱣᱟ ᱵᱟᱯᱞᱟ ᱠᱟᱛᱮ ᱪᱮᱫ ᱞᱮᱠᱟ ᱵᱩᱡᱷᱟᱹᱜᱼᱟ? ᱡᱚᱨᱩᱨ ᱱᱮᱠᱥᱴ ᱥᱟᱱᱰᱮ ᱨᱮᱵᱤᱱ ᱨᱤᱯᱞᱟᱭᱟ᱾ ᱛᱚ ᱱᱩᱠᱤᱱ ᱦᱟᱸᱜ ᱜᱟᱭᱤᱡ ᱵᱞᱚᱜᱥ ᱛᱤᱠᱤᱱ ᱱᱚᱣᱟ ᱵᱟᱰᱟᱭ ᱥᱟᱱᱟᱭᱮᱫ ᱠᱤᱱᱟ ᱵᱟᱯᱞᱟ ᱠᱟᱛᱮ ᱚᱠᱟ ᱞᱮᱠᱟ ᱵᱩᱡᱷᱟᱹᱜᱼᱟ, ᱱᱮᱠᱥᱴ ᱥᱟᱱᱰᱮ ᱨᱮᱵᱤᱱ ᱨᱤᱯᱞᱟᱭ ᱠᱤᱱ ᱞᱟᱹᱭ ᱠᱟᱜᱼᱟ᱾ ᱛᱚ ᱚᱱᱟ ᱨᱮᱱᱟᱜ ᱛᱮᱞᱟ ᱞᱤᱧ ᱞᱟᱹᱭᱮᱜᱼᱟ, ᱵᱟᱯᱞᱟ ᱠᱟᱛᱮ ᱫᱚ ᱟᱹᱰᱤ ᱜᱟᱱ ᱦᱚᱲ ᱫᱚ ᱪᱮᱛᱟᱱ ᱥᱮᱫ ᱠᱚ ᱨᱟᱠᱟᱵᱼᱟ, ᱟᱹᱰᱤ ᱜᱟᱱ ᱦᱚᱲ ᱫᱚ ᱞᱟᱛᱟᱨ ᱥᱮᱫ ᱠᱚ ᱟᱬᱜᱚᱱᱟ, ᱢᱮᱱᱫᱚ ᱟᱠᱚᱣᱟᱜ ᱤᱱᱠᱚᱢ ᱨᱮᱱᱟᱜ ᱞᱮᱵᱮᱞ ᱡᱟᱦᱟᱸ ᱛᱟᱦᱮᱱᱟ, ᱛᱚ ᱚᱱᱟ ᱠᱷᱚᱡ ᱦᱚᱸ ᱪᱮᱛᱟᱱᱚᱜᱼᱟ ᱟᱹᱰᱤ ᱜᱟᱱ ᱦᱚᱲᱟᱜ, ᱟᱹᱰᱤ ᱜᱟᱱ ᱦᱚᱲᱟᱜ ᱫᱚ ᱞᱟᱛᱟᱨ ᱥᱮᱫ ᱦᱚᱸ ᱪᱟᱞᱟᱜᱼᱟ᱾ ᱚᱠᱟ ᱞᱮᱠᱟᱨᱮ? ᱵᱟᱯᱞᱟ ᱯᱚᱨᱮ ᱫᱚ ᱟᱹᱰᱤ ᱜᱟᱱ ᱥᱚᱢᱚᱥᱥᱟ ᱥᱩᱨ ᱛᱮ ᱥᱮᱴᱮᱨᱚᱜᱼᱟ᱾ ᱚᱠᱟ ᱞᱮᱠᱟ ᱥᱚᱢᱚᱥᱥᱟ? ᱛᱚ ᱢᱤᱫ ᱦᱚᱲ ᱵᱤᱱ ᱛᱟᱦᱮᱸ ᱠᱟᱱᱟ, ᱵᱟᱨ ᱦᱚᱲ ᱮᱱᱟᱵᱤᱱ᱾ ᱟᱹᱵᱤᱱ ᱮᱠᱞᱟ ᱵᱤᱱ ᱨᱩᱣᱟᱹᱜ ᱠᱟᱱ ᱛᱟᱦᱮᱸᱫ, ᱱᱤᱛᱚᱜ ᱨᱩᱣᱟᱹᱜ ᱦᱟᱹᱥᱩ ᱵᱟᱨ ᱦᱚᱲ ᱵᱤᱱ ᱨᱩᱣᱟᱹᱜᱼᱟ᱾ ᱛᱚ ᱵᱟᱨ ᱦᱚᱲᱟᱜ ᱠᱷᱚᱨᱪᱚ ᱵᱟᱹᱲᱛᱤᱜᱼᱟ᱾ ᱚᱱᱠᱟᱜᱮ ᱯᱮᱲᱟ ᱦᱚᱲ ᱠᱚᱦᱚᱸ ᱠᱚ ᱵᱟᱹᱲᱛᱤᱜᱼᱟ᱾ ᱮᱠᱞᱟ ᱨᱮᱱ ᱯᱮᱲᱟ ᱦᱚᱲ ᱠᱚ ᱛᱟᱦᱮᱸ ᱠᱟᱱᱟ, ᱱᱤᱛᱚᱜ ᱵᱟᱨ ᱦᱚᱲ ᱨᱮᱱ ᱯᱮᱲᱟ ᱦᱚᱲ ᱠᱚ ᱵᱟᱹᱲᱛᱤᱜᱼᱟ᱾ ᱛᱚ ᱱᱚᱜᱼᱚ ᱱᱚᱝᱠᱟ ᱥᱚᱢᱚᱥᱥᱟ, ᱵᱷᱟᱸᱰᱟᱱ ᱵᱟᱯᱞᱟ ᱴᱷᱮᱡ ᱠᱷᱚᱱ ᱮᱛᱚᱦᱚᱵ ᱠᱟᱛᱮᱫ ᱟᱹᱰᱤᱜᱟᱱ ᱟᱹᱰᱤ ᱨᱚᱠᱚᱢ ᱥᱚᱢᱚᱥᱥᱟ ᱢᱮᱱᱟᱜ ᱟᱠᱟᱫᱼᱟ᱾ ᱡᱚᱛᱚ ᱜᱮ ᱮᱴᱮᱱᱰ ᱦᱩᱭᱩᱜᱼᱟ, ᱡᱚᱛᱚ ᱨᱮᱜᱮ ᱠᱷᱚᱨᱪᱚ ᱢᱮᱱᱟᱜᱼᱟ᱾ ᱛᱚ ᱚᱱᱟ ᱠᱷᱟᱹᱛᱤᱨ ᱤᱱᱠᱚᱢ ᱟᱹᱰᱤᱜᱟᱱ ᱠᱚᱢᱚᱜᱼᱟ ᱡᱩᱫᱤ ᱯᱨᱚᱯᱚᱨ ᱯᱞᱟᱱᱤᱝ ᱵᱟᱝ ᱛᱟᱦᱮᱱᱟ᱾ ᱟᱨ ᱡᱩᱫᱤ ᱯᱨᱚᱯᱚᱨ ᱯᱞᱟᱱᱤᱝ ᱠᱟᱛᱮᱫ ᱡᱩᱫᱤ ᱟᱹᱵᱤᱱᱟᱜ ᱡᱤᱭᱚᱱ ᱰᱟᱦᱟᱨ ᱨᱮ ᱟᱜᱟᱢ ᱥᱮᱱ, ᱢᱮᱱᱫᱚ ᱞᱟᱦᱟ ᱥᱮᱱ ᱵᱤᱱ ᱢᱟᱲᱟᱝ ᱤᱫᱤᱜᱼᱟ, ᱡᱚᱛᱚᱱᱟᱜ ᱫᱩᱠ ᱠᱚᱥᱴᱚ ᱥᱟᱦᱟᱣ ᱠᱟᱛᱮᱫ ᱪᱮᱛᱟᱱ ᱥᱮᱫ ᱵᱟᱹᱭ ᱵᱟᱹᱭᱛᱮ ᱨᱟᱠᱟᱵ ᱵᱟᱠᱷᱨᱟ ᱵᱤᱱ ᱨᱤᱠᱟᱹᱭᱟ ᱵᱟᱨᱚᱢᱵᱟᱨ, ᱛᱚᱵᱮ ᱫᱚ ᱟᱹᱵᱤᱱ ᱫᱚ ᱵᱟᱹᱭ ᱵᱟᱹᱭ ᱛᱮᱵᱤᱱ ᱨᱟᱠᱟᱵ ᱤᱫᱤᱜᱼᱟ, ᱡᱟᱦᱟᱸ ᱛᱤᱱᱟᱹᱜ ᱯᱨᱚᱵᱞᱮᱢ ᱛᱟᱦᱮᱱ ᱨᱮᱦᱚᱸ᱾ ᱛᱚ ᱚᱱᱮ ᱚᱱᱟᱜᱮ ᱛᱚ ᱵᱤᱱ ᱵᱟᱲᱟᱭ ᱠᱮᱜᱼᱟ ᱪᱮᱫ ᱞᱤᱧ ᱞᱟᱹᱭ ᱥᱚᱫᱚᱨ ᱠᱮᱜᱼᱟ᱾ ᱛᱚ ᱵᱟᱯᱞᱟ ᱠᱟᱛᱮ ᱫᱚ ᱱᱚᱜᱼᱚ ᱱᱚᱝᱠᱟ ᱵᱩᱡᱷᱟᱹᱜᱼᱟ, ᱴᱮᱱᱥᱚᱱ ᱫᱚ ᱵᱩᱡᱷᱟᱹᱜ ᱜᱮᱭᱟ, ᱢᱮᱱᱠᱷᱟᱱ ᱚᱱᱟ ᱴᱮᱱᱥᱚᱱ ᱨᱮ ᱟᱞᱚᱵᱚᱱ ᱨᱟᱹᱯᱩᱫ ᱜᱤᱰᱤᱜ ᱢᱟ, ᱢᱟᱲᱟᱝ ᱥᱮᱫ ᱪᱤᱠᱟᱹ ᱛᱮᱵᱚᱱ ᱨᱟᱠᱟᱵᱼᱟ ᱚᱱᱟ ᱵᱟᱠᱷᱨᱟ ᱵᱚᱱ ᱪᱮᱥᱴᱟᱭ ᱢᱟ᱾ ᱚᱢᱚᱱ ᱢᱟᱨᱰᱤ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱟᱹᱞᱤᱧᱟᱜ ᱫᱚ ᱵᱟᱹᱵᱩ ᱠᱚᱢᱮᱱᱴ ᱨᱮᱭᱟᱜ ᱡᱚᱵᱟᱵ ᱫᱚ ᱱᱤᱛ ᱦᱟᱹᱵᱤᱡ ᱵᱟᱹᱵᱤᱱ ᱞᱟᱹᱭ ᱟᱠᱟᱫ ᱛᱟᱹᱞᱤᱧᱟ᱾ ᱟᱹᱞᱤᱧ ᱫᱚ ᱟᱹᱵᱤᱱᱟᱜ ᱠᱚᱢᱮᱰᱤ ᱡᱟᱣ ᱜᱮᱞᱤᱧ ᱧᱮᱞ ᱛᱟᱹᱵᱤᱱᱟ᱾ ᱛᱚ ᱚᱢᱚᱱ ᱢᱟᱨᱰᱤ ᱜᱚᱢᱠᱮ ᱛᱟᱹᱠᱤᱱ ᱠᱤᱱ ᱞᱟᱹᱭᱮᱜᱼᱟ ᱡᱮ ᱟᱹᱞᱤᱧᱟᱜ ᱠᱚᱢᱮᱱᱴ ᱱᱤᱛ ᱦᱟᱹᱵᱤᱡ ᱡᱚᱵᱟᱵ ᱵᱟᱹᱵᱤᱱ ᱮᱢ ᱠᱟᱜᱼᱟ᱾ ᱛᱚ ᱚᱠᱟ ᱠᱚᱢᱮᱱᱴ ᱠᱤᱱ ᱮᱢ ᱞᱮᱜᱼᱟ, ᱡᱚᱵᱟᱵ ᱵᱟᱹᱞᱤᱧ ᱮᱢ ᱠᱟᱜᱼᱟ, ᱚᱱᱟ ᱢᱟ ᱦᱟᱸᱜ ᱯᱚᱞᱚᱢ ᱟᱠᱟᱱᱟ, ᱚᱱᱟ ᱵᱟᱹᱞᱤᱧ ᱵᱟᱲᱟᱭᱟ᱾ ᱢᱮᱱᱠᱷᱟᱱ ᱱᱚᱜᱼᱚᱭ ᱱᱚᱣᱟ ᱡᱟᱦᱟᱸ ᱞᱤᱧ ᱯᱟᱲᱦᱟᱣ ᱛᱤᱭᱳᱜ ᱠᱮᱜᱼᱟ, ᱱᱚᱰᱮ ᱡᱩᱫᱤ ᱠᱤᱱ ᱚᱱᱟ ᱠᱚᱢᱮᱱᱴ ᱠᱤᱱ ᱚᱞ ᱛᱚᱨᱟ ᱠᱮᱭᱟ, ᱛᱚᱵᱮ ᱡᱚᱵᱟᱵ ᱞᱤᱧ ᱮᱢ ᱠᱮᱭᱟ ᱦᱩᱱᱟᱹᱝ, ᱪᱮᱫᱟᱜ ᱥᱮ ᱱᱚᱣᱟ ᱢᱟᱞᱤᱧ ᱯᱟᱲᱦᱟᱣ ᱛᱤᱭᱳᱜ ᱠᱮᱜᱼᱟ᱾ ᱛᱚ ᱱᱚᱝᱠᱟ ᱟᱹᱰᱤᱜᱟᱱ ᱠᱚᱢᱮᱱᱴ ᱦᱤᱡᱩᱜ ᱠᱟᱱᱟ, ᱢᱟᱱᱮ ᱯᱟᱨᱚᱢ ᱤᱫᱤᱜ ᱠᱟᱱᱟ, ᱟᱹᱞᱤᱧᱟᱜ ᱢᱮᱫ ᱢᱟᱲᱟᱝ ᱨᱮ ᱵᱟᱝ ᱯᱟᱲᱟᱜ ᱠᱟᱱᱟ᱾ ᱚᱱᱟ ᱠᱷᱟᱹᱛᱤᱨ ᱡᱚᱛᱚ ᱦᱚᱲᱟᱜ ᱥᱚᱢᱵᱷᱚᱵ ᱵᱟᱭ ᱥᱚᱢᱵᱷᱚᱵᱚᱜ ᱠᱟᱱᱟ ᱯᱟᱲᱦᱟᱣ, ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ᱾ ᱛᱚ ᱢᱮᱱᱠᱷᱟᱱ ᱠᱚᱢᱮᱱᱴ ᱛᱟᱵᱚᱱ ᱯᱮ, ᱱᱚᱜᱼᱚᱭ ᱱᱚᱝᱠᱟ ᱛᱤᱥ ᱪᱚᱝ ᱛᱤᱥ ᱯᱟᱲᱟᱜ ᱜᱮᱭᱟ᱾ ᱛᱚ ᱱᱮᱠᱥᱴ, ᱩᱫᱚᱭ ᱥᱚᱨᱮᱱ ᱚᱯᱷᱤᱥᱤᱭᱟᱞ, ᱟᱹᱰᱤ ᱪᱚᱨᱚᱠ ᱵᱷᱤᱰᱤᱭᱳ, ᱟᱹᱰᱤ ᱟᱹᱰᱤ ᱥᱟᱨᱦᱟᱣ᱾ ᱠᱤᱥᱠᱩ ᱥᱟᱣᱩᱛᱷ ᱵᱟᱦᱟᱫᱩᱨ, ᱵᱟᱹᱦᱩ ᱦᱚᱸ ᱨᱚᱲ ᱦᱚᱪᱚ ᱧᱚᱜᱮ ᱵᱤᱱ ᱫᱚᱲᱦᱟ ᱫᱷᱟᱣ ᱨᱮᱫᱚ᱾ ᱛᱚ ᱱᱩᱠᱤᱱ ᱵᱟᱲᱟᱭ ᱥᱟᱱᱟᱭᱮᱫ ᱠᱤᱱᱟ, ᱵᱟᱹᱦᱩ ᱦᱚᱸ ᱨᱚᱲ ᱦᱚᱪᱚ ᱵᱤᱱ ᱫᱚᱲᱦᱟ ᱫᱷᱟᱣ, ᱱᱤᱦᱟᱹᱛᱤ ᱨᱚᱲ ᱦᱚᱪᱚ ᱦᱩᱭᱩᱜᱼᱟ᱾ ᱛᱚ ᱠᱟᱛᱷᱟ ᱫᱚ ᱦᱩᱭᱩᱜ ᱠᱟᱱᱟ, ᱟᱹᱞᱤᱧ ᱡᱟᱦᱟᱸ ᱛᱤᱱᱟᱹᱜ ᱥᱯᱤᱰ ᱛᱮ ᱯᱟᱲᱦᱟᱣ ᱠᱟᱛᱮ ᱞᱚᱜᱚᱱ ᱦᱟᱸᱜ ᱞᱤᱧ ᱠᱚᱵᱷᱚᱨ ᱥᱟᱱᱟᱭᱮᱫ ᱞᱤᱧᱟ, ᱤᱱᱟᱹᱜ ᱥᱯᱤᱰ ᱛᱮ ᱦᱟᱸᱜ ᱱᱩᱠᱤᱱ, ᱩᱱ ᱞᱚᱜᱚᱱ ᱢᱟ ᱦᱟᱸᱜ ᱡᱷᱚᱛᱚ ᱦᱚᱲᱟᱜ ᱱᱚᱞᱮᱡᱽ ᱢᱟ ᱵᱟᱝ ᱥᱚᱢᱟᱱᱟ ᱥᱮ᱾ ᱛᱚ ᱩᱱ ᱞᱚᱜᱚᱱ ᱢᱟ ᱦᱟᱸᱜ ᱛᱮᱞᱟ ᱵᱟᱹᱠᱤᱱ ᱮᱢ ᱫᱟᱲᱮᱭᱟᱜᱼᱟ, ᱚᱱᱟ ᱠᱷᱟᱹᱛᱤᱨ ᱠᱟᱹᱴᱤᱡ ᱥᱞᱳ ᱧᱚᱜᱚᱜᱼᱟ, ᱚᱱᱟ ᱠᱷᱟᱹᱛᱤᱨ ᱡᱷᱚᱛᱚ ᱨᱮ ᱫᱟᱣ ᱵᱟᱹᱞᱤᱧ ᱮᱢᱟ ᱠᱤᱱ ᱠᱟᱱᱟ᱾ ᱡᱮᱦᱮᱛᱩ ᱟᱹᱵᱤᱱ ᱵᱤᱱ ᱠᱚᱢᱮᱱᱴ ᱥᱚᱫᱚᱨ ᱠᱟᱜᱼᱟ ᱡᱮ ᱫᱟᱣ ᱮᱢᱟᱭ ᱵᱤᱱ, ᱛᱚ ᱱᱤᱦᱟᱹᱛ ᱞᱤᱧ ᱮᱢᱟᱭᱟ ᱱᱤᱛᱚᱜ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱛᱚ ᱱᱮᱠᱥᱴ ᱠᱚᱢᱮᱱᱴ ᱦᱩᱭᱩᱜ ᱠᱟᱱᱟ, ᱟᱢ ᱫᱟᱫᱟ ᱛᱟᱹᱠᱤᱱ ᱠᱤᱱ ᱠᱚᱢᱮᱱᱴ ᱠᱟᱜᱼᱟ᱾ ᱛᱚ ᱱᱚᱣᱟ ᱠᱚᱢᱮᱱᱴ ᱨᱮᱱᱟᱜ ᱯᱟᱲᱦᱟᱣ ᱫᱟᱣ ᱫᱚ ᱱᱩᱠᱤᱱ ᱦᱟᱸᱜ ᱨᱟᱱᱚ ᱛᱟᱹᱠᱤᱱ ᱤᱧ ᱮᱢᱟ ᱠᱤᱱᱟ᱾ ᱟᱪᱪᱷᱟ, ᱢᱟ ᱯᱟᱲᱦᱟᱣ ᱵᱤᱱ᱾ ᱵᱟᱦᱟᱫᱩᱨ ᱫᱟᱫᱟ, ᱦᱤᱞᱤ ᱫᱟᱹᱭ ᱛᱟᱹᱠᱤᱱ ᱢᱟ ᱜᱚᱥᱚ ᱜᱮᱵᱤᱱ ᱧᱮᱞ ᱦᱚᱪᱚ ᱠᱮᱫ ᱠᱤᱱ ᱫᱚ᱾ ᱠᱟᱛᱷᱟ ᱪᱮᱫ, ᱡᱟᱹᱥᱛᱤ ᱵᱤᱱ ᱠᱟᱹᱢᱤ ᱦᱚᱪᱚᱭᱮᱫ ᱠᱤᱱᱟ ᱯᱟᱪᱮ? ᱟᱪᱪᱷᱟ, ᱱᱩᱠᱤᱱ ᱦᱟᱸᱜ ᱵᱟᱲᱟᱭ ᱥᱟᱱᱟᱭᱮᱫ ᱠᱤᱱᱟ ᱡᱮ ᱦᱤᱞᱤ ᱫᱟᱹᱭ ᱛᱟᱹᱠᱤᱱ ᱢᱟ ᱟᱹᱰᱤ ᱜᱚᱥᱚ ᱜᱮᱵᱤᱱ ᱧᱮᱞ ᱦᱚᱪᱚ ᱠᱮᱫ ᱠᱤᱱ ᱫᱚ, ᱡᱟᱹᱥᱛᱤ ᱵᱤᱱ ᱠᱟᱹᱢᱤ ᱦᱚᱪᱚᱭᱮᱫ ᱠᱤᱱᱟ ᱥᱮ ᱵᱟᱝ? ᱱᱚᱣᱟ ᱨᱮᱱᱟᱜ ᱛᱮᱞᱟ ᱫᱚ ᱱᱩᱠᱤᱱ ᱠᱤᱱ ᱮᱢᱟ᱾ ᱞᱟᱹᱭ ᱟᱠᱚ, ᱪᱮᱫ ᱠᱷᱟᱹᱛᱤᱨ ᱜᱚᱥᱚ ᱜᱮᱢ ᱧᱮᱞᱚᱜ ᱠᱟᱱᱟ? ᱚᱱᱠᱟ ᱨᱩᱣᱟᱹ ᱦᱟᱹᱥᱩᱜ ᱠᱟᱱᱟᱞᱤᱧ ᱥᱮ, ᱚᱱᱟᱛᱮ ᱜᱚᱥᱚ ᱜᱮᱞᱤᱧ ᱧᱮᱞᱚᱜ ᱠᱟᱱᱟ᱾ ᱦᱳᱭ, ᱱᱚᱣᱟ ᱨᱮᱱᱟᱜ ᱡᱚᱵᱟᱵ ᱡᱟᱦᱟᱸ ᱛᱮᱞᱟ, ᱚᱱᱟ ᱫᱚ ᱯᱩᱨᱟᱹ ᱥᱚᱨᱴᱠᱟᱴ ᱛᱮᱠᱤᱱ ᱮᱢ ᱠᱮᱜᱼᱟ, ᱟᱹᱰᱤ ᱥᱩᱵᱤᱫᱷᱟ ᱛᱮ᱾ ᱛᱚ ᱨᱩᱣᱟᱹ ᱦᱟᱹᱥᱩᱜ ᱠᱟᱱᱟ ᱠᱤᱱ, ᱚᱱᱟ ᱠᱷᱟᱹᱛᱤᱨ ᱜᱚᱥᱚ ᱜᱮᱠᱤᱱ ᱧᱮᱞᱚᱜ ᱠᱟᱱᱟ᱾ ᱠᱟᱹᱴᱤᱡ ᱟᱹᱠᱤᱱᱟᱜ ᱠᱟᱹᱴᱤᱡ ᱴᱨᱤᱴᱢᱮᱱᱴ ᱪᱟᱹᱞᱩ ᱟᱠᱟᱱᱟ, ᱠᱟᱹᱴᱤᱡ ᱠᱤᱱ ᱨᱩᱣᱟᱹ ᱨᱟᱵᱟᱝ ᱧᱚᱜ ᱠᱟᱱᱟ᱾ ᱱᱚᱜᱼᱚᱭ ᱡᱮ ᱛᱟᱞᱟᱨᱮ ᱛᱟᱞᱟᱨᱮ ᱱᱚᱜᱼᱚ ᱱᱚᱣᱟ ᱟᱵᱚ ᱡᱮ ᱯᱟᱜᱚ ᱠᱚᱭ ᱪᱮᱧᱡᱽ ᱮᱜᱼᱟᱭ ᱥᱮ, ᱚᱱᱟ ᱤᱫᱤ ᱠᱟᱛᱮ ᱢᱤᱢᱤᱫ ᱫᱷᱟᱣ ᱨᱩᱣᱟᱹ ᱠᱚᱦᱚᱸ, ᱡᱚᱛᱚ ᱦᱚᱲ ᱢᱟ ᱫᱤᱱ ᱢᱟ ᱥᱚᱢᱟᱱ ᱢᱟ ᱵᱟᱵᱚᱱ ᱛᱟᱦᱮᱱᱟ, ᱵᱮᱥ ᱨᱮᱢᱟ ᱵᱟᱵᱚᱱ ᱛᱟᱦᱮᱱᱟ᱾ ᱛᱚ ᱢᱚᱴᱟᱢᱩᱴᱤ ᱱᱚᱜᱼᱚ ᱱᱚᱝᱠᱟ ᱨᱩᱣᱟᱹ ᱨᱟᱵᱟᱝ ᱢᱟ ᱪᱟᱹᱞᱩ ᱠᱚᱜ ᱜᱮᱭᱟ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱦᱩᱭᱩᱜ ᱠᱟᱱᱟ ᱡᱟᱦᱮᱨ ᱟᱭᱳ ᱚᱯᱷᱤᱥᱤᱭᱟᱞ᱾ ᱱᱩᱠᱤᱱ ᱦᱟᱸᱜ ᱠᱤᱱ ᱠᱚᱢᱮᱱᱴ ᱥᱚᱫᱚᱨ ᱠᱟᱜᱼᱟ, ᱥᱟᱹᱜᱩᱱ ᱥᱮᱛᱟᱜ ᱵᱟᱦᱟᱫᱩᱨ ᱫᱟ, ᱢᱚᱱᱤᱥᱟ ᱫᱤ ᱛᱤᱠᱤᱱᱟᱜ ᱟᱞᱵᱟᱢ ᱧᱮᱞ ᱠᱮᱜᱼᱟ ᱞᱤᱧ, ᱟᱹᱰᱤ ᱢᱚᱡᱽ ᱜᱮ ᱟᱨ ᱟᱹᱰᱤ ᱢᱚᱡᱽ ᱪᱮᱦᱨᱟ ᱠᱤᱱ ᱰᱮᱱᱥ ᱠᱮᱜᱼᱟ᱾ ᱛᱚ ᱞᱟᱹᱭ ᱥᱚᱫᱚᱨ ᱞᱤᱧ, ᱟᱹᱰᱤ ᱱᱩᱠᱤᱱᱟᱜ ᱦᱟᱸᱜ ᱰᱮᱱᱥ ᱧᱮᱞᱛᱮ ᱟᱹᱰᱤ ᱨᱟᱹᱥᱠᱟᱹ ᱠᱤᱱ ᱵᱩᱡᱷᱟᱹᱣ ᱠᱟᱜᱼᱟ, ᱟᱞᱵᱟᱢ ᱠᱤᱱ ᱧᱮᱞ ᱠᱮᱜᱼᱟ᱾ ᱛᱚ ᱟᱹᱰᱤ ᱟᱹᱰᱤ ᱥᱟᱨᱦᱟᱣ, ᱱᱩᱠᱤᱱᱟᱜ ᱰᱮᱱᱥ ᱦᱟᱸᱜ ᱵᱤᱱ ᱠᱩᱥᱤ ᱠᱟᱣᱟ᱾ ᱦᱳᱭ᱾ ᱟᱨ ᱦᱟᱸᱜ ᱱᱚᱰᱮ ᱠᱤᱱ ᱠᱚᱢᱮᱱᱴ ᱥᱚᱫᱚᱨ ᱠᱟᱜᱼᱟ, ᱟᱨ ᱵᱟᱦᱟᱫᱩᱨ ᱫᱟ ᱟᱹᱵᱤᱱᱟᱜ ᱡᱟᱨᱯᱟ ᱚᱯᱮᱨᱟ ᱰᱟᱱᱥ ᱰᱟᱭᱨᱮᱠᱴᱚᱨ ᱟᱹᱰᱤ ᱢᱚᱡᱽ ᱜᱮ ᱛᱟᱦᱮᱸ ᱠᱟᱱᱟ᱾ ᱛᱚ ᱡᱟᱨᱯᱟ ᱚᱯᱮᱨᱟ ᱡᱟᱛᱨᱟ ᱠᱚᱨᱮ ᱢᱟ ᱦᱟᱸᱜ ᱰᱟᱱᱥ ᱠᱚ ᱰᱟᱭᱨᱮᱠᱥᱚᱱ ᱠᱚ ᱮᱢ ᱦᱩᱭ ᱟᱠᱟᱱᱟ, ᱰᱟᱱᱥ ᱰᱟᱭᱨᱮᱠᱥᱚᱱ ᱠᱚ ᱚᱱᱠᱟ ᱢᱟ ᱟᱹᱰᱤ ᱜᱟᱱ ᱡᱟᱛᱨᱟ ᱠᱚᱨᱮ ᱜᱮ᱾ ᱛᱚ ᱚᱱᱟ ᱠᱷᱟᱹᱛᱤᱨ ᱱᱩᱠᱤᱱ ᱦᱟᱸᱜ ᱡᱟᱨᱯᱟ ᱚᱯᱮᱨᱟ ᱨᱮᱱᱟᱜ ᱦᱟᱸᱜ ᱰᱮᱱᱥ ᱠᱚᱠᱤᱱ ᱧᱮᱞ ᱠᱟᱜᱼᱟ, ᱟᱹᱰᱤ ᱨᱟᱹᱥᱠᱟᱹ ᱠᱤᱱ ᱵᱩᱡᱷᱟᱹᱣ ᱠᱟᱜᱼᱟ᱾ ᱟᱹᱰᱤ ᱟᱹᱰᱤ ᱥᱟᱨᱦᱟᱣ ᱱᱚᱣᱟ ᱠᱚ ᱵᱤᱱ ᱠᱚᱢᱮᱱᱴ ᱥᱚᱫᱚᱨ ᱠᱟᱜᱼᱟ᱾ ᱠᱚᱵᱤᱨ ᱦᱟᱸᱥᱫᱟ ᱱᱚᱰᱮ ᱠᱤᱱ ᱠᱚᱢᱮᱱᱴ ᱠᱟᱜᱼᱟ, ᱡᱚᱦᱟᱨ ᱜᱮ ᱵᱟᱦᱟᱫᱩᱨ ᱫᱟ, ᱟᱹᱰᱤ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱛᱮᱦᱮᱧ ᱮᱱᱟ ᱟᱹᱞᱤᱧᱟᱜ ᱠᱚᱢᱮᱱᱴ ᱵᱤᱱ ᱯᱟᱲᱦᱟᱣ ᱠᱮᱜᱼᱟ᱾ ᱛᱚ ᱟᱹᱰᱤ ᱟᱹᱰᱤ ᱨᱟᱹᱥᱠᱟᱹ, ᱟᱹᱞᱤᱧ ᱞᱤᱧ ᱯᱟᱲᱦᱟᱣ ᱜᱮᱭᱟ, ᱢᱮᱱᱠᱷᱟᱱ ᱱᱚᱜᱼᱚᱭ ᱱᱚᱝᱠᱟ ᱯᱮ ᱠᱚᱢᱮᱱᱴ ᱡᱟᱣᱨᱟᱭ ᱠᱷᱟᱱ ᱫᱚ ᱯᱟᱲᱦᱟᱜ ᱜᱮᱭᱟ᱾ ᱛᱚ ᱢᱤᱢᱤᱫ ᱫᱷᱟᱣ ᱜᱮ ᱥᱠᱤᱯᱚᱜᱼᱟ, ᱵᱟᱝ ᱵᱟᱲᱟᱭᱚᱜᱼᱟ᱾ ᱛᱚ ᱟᱹᱰᱤ ᱜᱟᱱ ᱠᱚᱢᱮᱱᱴ ᱛᱟᱦᱮᱱ ᱠᱟᱱᱟ ᱥᱮ, ᱛᱚ ᱚᱱᱟ ᱵᱟᱠᱷᱨᱟ ᱫᱚ ᱟᱞᱚᱯᱮ ᱟᱹᱲᱤᱥᱚᱜ ᱛᱟᱵᱚᱱᱟ᱾ ᱞᱤᱴᱤᱞ ᱥᱴᱟᱨ ST ᱵᱚᱭᱮᱡᱽ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱟᱹᱞᱤᱧ ᱟᱹᱰᱤ ᱢᱟᱨᱟᱝ ᱯᱷᱮᱱ ᱠᱟᱱᱟᱞᱤᱧ᱾ ᱛᱚ ᱞᱚᱝᱞᱮᱥᱚᱨ ᱰᱤᱥᱴ ᱵᱟᱞᱮᱥᱚᱨ ᱟᱨ ᱵᱷᱤᱰᱤᱭᱳ ᱨᱮ ᱞᱟᱹᱭ ᱥᱚᱫᱚᱨ ᱵᱤᱱ, ᱟᱹᱰᱤ ᱨᱟᱹᱥᱠᱟᱹ ᱞᱤᱧ ᱵᱩᱡᱷᱟᱹᱣ᱾ ᱵᱟᱞᱮᱥᱚᱨ ᱰᱤᱥᱴ ᱠᱟᱱᱟ ᱦᱟᱸᱜ, ᱞᱚᱝᱞᱮᱥᱚᱨ ᱮᱨᱤᱭᱟ ᱠᱟᱱ ᱛᱟᱠᱚᱣᱟ ᱱᱩᱠᱩ ᱫᱚ ᱦᱟᱸᱜ, ᱞᱚᱝᱞᱮᱥᱚᱨ ᱡᱟᱭᱜᱟ ᱠᱟᱱᱟ᱾ ᱛᱚ ᱚᱸᱰᱮ ᱠᱷᱚᱡ ᱠᱤᱱ ᱠᱚᱢᱮᱱᱴ ᱠᱟᱜᱼᱟ, ᱟᱹᱰᱤ ᱢᱟᱨᱟᱝ ᱯᱷᱮᱱ ᱠᱟᱱᱟ ᱠᱤᱱ, ᱵᱟᱞᱮᱥᱚᱨ ᱰᱤᱥᱴ ᱨᱤᱱ ᱱᱩᱠᱤᱱ ᱦᱟᱸᱜ ᱞᱤᱴᱤᱞ ᱥᱴᱟᱨ ST ᱵᱚᱭᱮᱡᱽ᱾ ᱟᱹᱰᱤ ᱟᱹᱰᱤ ᱥᱟᱨᱦᱟᱣ ᱟᱹᱞᱤᱧ ᱯᱟᱥᱴᱟ ᱠᱷᱚᱡ ᱠᱚᱢᱮᱱᱴ ᱥᱚᱫᱚᱨ ᱠᱮᱜᱼᱟ ᱠᱤᱱ᱾ NK ᱴᱩᱰᱩ ᱨᱩᱥᱤᱠᱟ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱟᱯᱮ ᱥᱮᱫ ᱫᱚ ᱥᱯᱳᱨᱴᱥ ᱠᱚᱫᱚ ᱦᱩᱭᱩᱜᱼᱟ ᱥᱮ ᱵᱟᱝᱜᱮ? ᱥᱯᱳᱨᱴᱥ ᱵᱞᱚᱜ ᱠᱚ ᱵᱷᱤᱰᱤᱭᱳ ᱦᱚᱸ ᱵᱮᱱᱟᱣ ᱵᱤᱱ᱾ ᱥᱯᱳᱨᱴᱥ ᱠᱚᱫᱚ ᱦᱩᱭᱩᱜ ᱜᱮᱭᱟ, ᱢᱮᱱᱠᱷᱟᱱ ᱤᱞᱮᱠᱥᱚᱱ ᱵᱟᱡᱟᱨ ᱪᱟᱹᱞᱩ ᱟᱠᱟᱱ ᱠᱷᱟᱹᱛᱤᱨ ᱫᱷᱩᱞᱟᱹᱴ ᱠᱚ ᱥᱯᱳᱨᱴᱥ ᱠᱚ ᱠᱟᱹᱴᱤᱡ ᱠᱚᱢ ᱧᱚᱜ ᱟᱠᱟᱱᱟ, ᱯᱟᱨᱢᱤᱥᱚᱱ ᱵᱟᱝ ᱧᱟᱢᱚᱜ ᱠᱟᱱᱟ᱾ ᱟᱨ ᱡᱩᱫᱤ ᱦᱟᱸᱜ ᱪᱟᱹᱞᱩ ᱨᱩᱣᱟᱹᱲ ᱮᱱᱟ ᱤᱞᱮᱠᱥᱚᱱ ᱠᱚ ᱪᱟᱵᱟ ᱯᱚᱨᱮ, ᱛᱚ ᱵᱞᱚᱜᱥ ᱠᱚ ᱵᱮᱱᱟᱣ ᱦᱩᱭᱩᱜᱼᱟ ᱱᱤᱦᱟᱹᱛᱤ᱾ ᱥᱤᱵᱟᱱᱤ ᱥᱚᱨᱮᱱ ᱛᱤᱠᱤᱱ ᱠᱤᱱ ᱠᱚᱢᱮᱱᱴ ᱠᱟᱜᱼᱟ, ᱵᱟᱦᱟᱫᱩᱨ ᱫᱟᱫᱟ ᱟᱨ ᱨᱟᱱᱚ ᱦᱤᱞᱤ, ᱟᱹᱵᱤᱱᱟᱜ ᱫᱩᱲᱩᱵ ᱠᱟᱛᱮᱫ ᱠᱚᱢᱮᱱᱴ ᱨᱮᱭᱟᱜ ᱩᱛᱛᱚᱨ ᱮᱢ ᱦᱚᱸ ᱠᱚᱢᱮᱰᱤ ᱞᱮᱠᱟᱜᱮ ᱵᱩᱡᱷᱟᱹᱜ ᱠᱟᱱᱟ, ᱥᱩᱭᱤᱴ ᱚᱯᱷ ᱭᱩ᱾ ᱛᱚ ᱩᱛᱛᱚᱨ ᱫᱤᱱᱟᱡᱽᱯᱩᱨ, ᱨᱟᱭᱜᱚᱸᱡᱽ ᱠᱷᱚᱱ ᱱᱩᱠᱤᱱ ᱦᱟᱸᱜ ᱠᱤᱱ ᱠᱚᱢᱮᱱᱴ ᱠᱟᱜᱼᱟ, ᱨᱟᱭᱜᱚᱸᱡᱽ ᱠᱷᱚᱱ, ᱩᱛᱛᱚᱨ ᱫᱤᱱᱟᱡᱽᱯᱩᱨ᱾ ᱟᱹᱰᱤ ᱟᱹᱰᱤ ᱥᱟᱨᱦᱟᱣ ᱥᱤᱵᱟᱱᱤ ᱥᱚᱨᱮᱱ ᱛᱤᱠᱤᱱ᱾ ᱛᱚ ᱱᱩᱠᱤᱱ ᱦᱟᱸᱜ ᱠᱤᱱ ᱠᱚᱢᱮᱱᱴ ᱠᱟᱜᱼᱟ, ᱠᱷᱩᱵ ᱨᱟᱹᱥᱠᱟᱹ ᱦᱟᱸᱜ ᱠᱤᱱ ᱵᱩᱡᱷᱟᱹᱣᱮᱜᱼᱟ, ᱵᱮᱥ ᱠᱤᱱ ᱵᱩᱡᱷᱟᱹᱣ ᱠᱟᱜᱼᱟ ᱱᱚᱣᱟ ᱫᱩᱲᱩᱵ ᱠᱟᱛᱮ ᱡᱟᱦᱟᱸ ᱠᱚᱢᱮᱱᱴ ᱞᱤᱧ ᱞᱟᱹᱭ ᱥᱚᱫᱚᱨᱮᱜᱼᱟ᱾ ᱛᱚ ᱟᱹᱞᱤᱧ ᱦᱚᱸ ᱟᱯᱮ ᱠᱚᱣᱟᱜ ᱥᱟᱱᱟᱢ ᱞᱮᱠᱟᱱᱟᱜ ᱠᱚᱢᱮᱱᱴ ᱨᱮᱭᱟᱜ ᱛᱮᱞᱟ ᱮᱢ ᱵᱟᱠᱷᱨᱟ ᱞᱤᱧ ᱪᱮᱥᱴᱟᱭᱮᱜᱼᱟ᱾ ᱦᱳᱭ᱾ ᱡᱟᱦᱟᱸ ᱠᱚ ᱯᱟᱨᱚᱢ ᱵᱟᱹᱞᱤᱧ ᱫᱟᱲᱮᱭᱟᱜ ᱠᱟᱱᱟ, ᱚᱱᱟ ᱵᱟᱠᱷᱨᱟ ᱤᱠᱟᱹ ᱞᱤᱧ ᱠᱷᱚᱡᱚᱜᱼᱟ᱾ ᱢᱮᱱᱠᱷᱟᱱ ᱡᱟᱦᱟᱸ ᱛᱤᱱᱟᱹᱜ ᱥᱚᱢᱵᱷᱚᱵᱚᱜ ᱠᱟᱱᱟ, ᱚᱱᱟ ᱴᱟᱭᱤᱢ ᱵᱷᱤᱛᱤᱨ ᱨᱮ ᱚᱱᱟ ᱫᱚ ᱛᱮᱞᱟ ᱞᱤᱧ ᱮᱢᱮᱜᱼᱟ᱾ ᱛᱚ ᱛᱮᱦᱮᱧᱟᱜ ᱚᱠᱛᱚ ᱠᱚᱢᱟ ᱦᱩᱭ ᱤᱫᱤᱭᱮᱱᱟ, ᱛᱮᱦᱮᱧ ᱡᱟᱹᱥᱛᱤ ᱵᱟᱹᱞᱤᱧ ᱵᱤᱞᱚᱢᱟ᱾ ᱟᱨ ᱡᱟᱹᱥᱛᱤ ᱡᱚᱠᱷᱚᱱ ᱵᱤᱞᱚᱢᱚᱜ ᱠᱟᱱᱟ, ᱡᱟᱹᱥᱛᱤ ᱡᱷᱟᱹᱞᱚᱜ ᱠᱟᱱᱟ, ᱡᱟᱹᱥᱛᱤ ᱡᱤᱞᱤᱧᱚᱜ ᱠᱟᱱᱟ ᱱᱚᱣᱟ ᱠᱚᱢᱮᱱᱴ ᱠᱚ, ᱤᱱᱟᱹ ᱚᱠᱛᱚ ᱨᱮ ᱥᱟᱱᱟᱢ ᱦᱚᱲ ᱠᱚᱦᱚᱸ ᱵᱟᱝ ᱧᱮᱞ ᱥᱟᱱᱟ ᱠᱚᱣᱟ᱾ ᱚᱠᱛᱚ ᱟᱹᱰᱤᱜᱟᱱ ᱦᱚᱲ ᱴᱷᱮᱱ ᱵᱟᱹᱱᱩᱜ ᱠᱟᱜᱼᱟ, ᱚᱱᱟ ᱠᱷᱟᱹᱛᱤᱨ ᱪᱤᱠᱟᱹᱛᱮ ᱠᱚᱢ ᱴᱟᱭᱤᱢ ᱵᱷᱤᱛᱤᱨ ᱨᱮ ᱪᱟᱵᱟᱜᱼᱟ, ᱚᱱᱟᱞᱤᱧ ᱪᱮᱥᱴᱟᱭᱮᱫᱼᱟ᱾ ᱛᱚ ᱡᱟᱦᱟᱸ ᱜᱮ ᱦᱟᱸᱜ ᱵᱟᱹᱲᱛᱤ ᱧᱚᱜ ᱟᱠᱟᱱᱟ, ᱧᱮᱞ ᱛᱟᱵᱚᱱ ᱯᱮ ᱟᱯᱮ ᱢᱩᱪᱟᱹᱫ ᱫᱷᱟᱹᱵᱤᱡ, ᱤᱱᱟᱹ ᱠᱷᱟᱱ ᱯᱮ ᱵᱟᱲᱟᱭ ᱫᱟᱲᱮᱭᱟᱜᱼᱟ ᱟᱯᱮ ᱠᱚᱣᱟᱜ ᱠᱚᱢᱮᱱᱴ ᱨᱮᱱᱟᱜ ᱛᱮᱞᱟ ᱛᱟᱦᱮᱸ ᱠᱚᱜ ᱜᱮᱭᱟ ᱱᱤᱭᱟᱹ ᱛᱟᱞᱟ ᱠᱚᱨᱮ, ᱥᱮ ᱪᱮᱫ? ᱢᱟ ᱮᱱᱠᱷᱟᱱ ᱛᱮᱦᱮᱧᱟᱜ ᱱᱚᱣᱟ ᱠᱚᱢᱮᱱᱴ ᱯᱟᱲᱦᱟᱣ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱢᱤᱫᱴᱟᱝ ᱱᱮᱠᱥᱴ ᱥᱟᱱᱰᱮ ᱨᱮᱵᱚᱱ ᱧᱮᱯᱮᱞᱟ᱾ ᱢᱟ ᱤᱱᱟᱹᱜ ᱫᱷᱟᱹᱵᱤᱡ ᱵᱤᱫᱟᱹᱭ ᱮᱢᱟᱞᱤᱧ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾